ᱟᱹᱰᱤ ᱟᱹᱰᱤ ᱥᱟᱨᱦᱟᱣ᱾ ᱱᱚᱣᱟ ᱟᱠᱷᱲᱟ ᱨᱤᱱᱤᱡ ᱪᱮᱭᱟᱨᱯᱟᱨᱥᱚᱱ ᱢᱟᱱᱚᱛᱟᱱᱤ ᱛᱟᱞᱟ ᱴᱩᱰᱩ ᱟᱨ ᱥᱟᱶᱨᱮ ᱢᱮᱱᱟᱜ ᱠᱚ ᱯᱮᱲᱟ ᱠᱚ, ᱜᱟᱞᱚᱪᱤᱭᱟᱹ, ᱢᱮᱱᱫᱚ ᱜᱟᱹᱠᱷᱩᱲ ᱚᱱᱚᱞᱤᱭᱟᱹ, ᱥᱟᱦᱤᱛᱭᱚ ᱮᱠᱟᱰᱮᱢᱤ ᱮᱣᱟᱨᱰᱤ ᱠᱟᱞᱤᱪᱚᱨᱚᱱ, ᱟᱸᱡᱚᱢᱚᱜ ᱠᱟᱱᱟ ᱛᱚ? ᱟᱪᱪᱷᱟ, ᱥᱩᱨ ᱧᱚᱜ ᱨᱤᱧ ᱨᱚᱲᱟ᱾ ᱴᱷᱤᱠ᱾ ᱚᱛᱟ ᱠᱟᱱᱟ ᱥᱮ ᱵᱟᱝ ᱟᱸᱡᱚᱢᱚᱜ ᱠᱟᱱᱟ ᱠᱤ? ᱴᱷᱤᱠ ᱠᱟᱛᱷᱟ᱾ ᱟᱫᱚ ᱠᱟᱞᱤᱪᱚᱨᱚᱱ ᱦᱮᱢᱵᱨᱚᱢ ᱜᱚᱢᱠᱮ ᱟᱹᱰᱤᱜᱟᱱ ᱠᱟᱛᱷᱟᱭ ᱨᱚᱲ ᱠᱮᱜᱼᱟ᱾ ᱞᱟᱦᱟᱛᱮ ᱟᱨ ᱢᱤᱫᱴᱟᱝ ᱜᱟᱞᱚᱪᱤᱭᱟᱹ, All India Santali Writers Association Paschim Bangla ᱨᱤᱱᱤᱡ ᱯᱟᱨᱥᱮᱛ ᱜᱚᱢᱠᱮ ᱰᱚᱠᱴᱚᱨ ᱵᱟᱵᱩᱞᱟᱞ ᱴᱩᱰᱩ ᱟᱨ ᱯᱮᱯᱟᱨ ᱯᱨᱮᱡᱮᱱᱴᱟᱨ ᱡᱟᱦᱟᱸ ᱠᱚ ᱛᱟᱦᱮᱸ ᱠᱟᱱᱟ, ᱢᱤᱱᱚᱛᱤ ᱵᱟᱥᱠᱮ, ᱥᱟᱞᱜᱮ ᱠᱤᱥᱠᱩ ᱟᱨ ᱵᱩᱫᱷᱮᱥᱣᱚᱨ ᱵᱟᱥᱠᱮ, ᱱᱩᱠᱩ ᱟᱠᱚᱣᱟᱜ ᱡᱟᱦᱟᱸ ᱥᱟᱛᱟᱢ ᱴᱷᱟᱹᱣᱠᱟᱹ ᱟᱫ ᱠᱚ ᱛᱟᱦᱮᱸᱫ, ᱚᱱᱟ ᱠᱚ ᱪᱮᱛᱟᱱ ᱨᱮ ᱟᱠᱚᱣᱟᱜ ᱥᱟᱛᱟᱢ ᱠᱚ ᱥᱚᱫᱚᱨ ᱠᱮᱜᱼᱟ᱾ ᱠᱷᱟᱹᱞᱤ ᱢᱤᱫᱴᱟᱝ ᱥᱟᱛᱟᱢ ᱥᱟᱨᱮᱡ ᱛᱟᱦᱮᱸᱭᱮᱱᱟ, ᱚᱱᱟ ᱫᱚ ᱵᱟᱠᱚ ᱡᱚᱴᱮᱫ ᱛᱤᱭᱳᱜ ᱞᱮᱜᱼᱟ᱾ ᱚᱱᱟ ᱫᱚ ᱜᱟᱞᱚᱪᱤᱭᱟᱹ ᱥᱮᱴᱮᱨ ᱵᱟᱹᱱᱩᱜ ᱮᱭᱟ, ᱢᱚᱱᱥᱟ ᱢᱳᱦᱚᱱ ᱦᱮᱢᱵᱨᱚᱢ, The Power of Storytelling, How Santali Youths Are Shaping New Narratives᱾ ᱛᱚ ᱠᱟᱛᱷᱟ ᱦᱩᱭᱩᱜ ᱠᱟᱱᱟ, ᱥᱟᱛᱟᱢ, ᱱᱚᱣᱟ ᱴᱚᱯᱤᱠ ᱢᱟ ᱟᱹᱰᱤ, ᱛᱟᱨ ᱢᱟᱱᱮ, ᱠᱚᱢᱯᱞᱮᱠᱥ, ᱟᱹᱰᱤ ᱦᱟᱢᱟᱞ ᱥᱟᱛᱟᱢ ᱠᱟᱱᱟ᱾ ᱱᱚᱣᱟ ᱦᱩᱭᱩᱜ ᱠᱟᱱᱟ, ᱱᱚᱣᱟ ᱯᱮ ᱜᱟᱞᱢᱟᱨᱟᱣ ᱠᱮᱫ ᱜᱮᱭᱟ, ᱟᱭᱰᱮᱱᱴᱤᱴᱤ ᱪᱮᱛᱟᱱ ᱨᱮ, ᱪᱮᱞᱮᱧᱡᱽ ᱪᱮᱛᱟᱱ ᱨᱮ, ᱮᱠᱥᱯᱨᱮᱥᱚᱱ ᱪᱮᱛᱟᱱ ᱨᱮ, ᱢᱮᱱᱫᱚ ᱥᱟᱶᱦᱮᱫ ᱯᱟᱦᱴᱟ ᱨᱮᱭᱟᱜ ᱱᱚᱣᱟ ᱠᱟᱛᱷᱟ ᱫᱚ ᱢᱮᱱᱚᱜᱚᱜ ᱠᱟᱱᱟ᱾ ᱟᱭᱰᱮᱱᱴᱤᱴᱤ, ᱡᱟᱹᱥᱛᱤ ᱠᱟᱭᱛᱮ ᱱᱟᱹᱭ ᱜᱚᱢᱠᱮ ᱢᱮᱱ ᱠᱮᱜᱼᱟᱭ, ᱨᱤᱞᱤᱡᱤᱭᱟᱥ ᱟᱭᱰᱮᱱᱴᱤᱴᱤ ᱪᱮᱛᱟᱱ ᱨᱮ ᱟᱹᱰᱤᱜᱟᱱ ᱠᱟᱛᱷᱟᱭ ᱢᱮᱱ ᱠᱮᱜᱼᱟ᱾ ᱟᱭᱰᱮᱱᱴᱤᱴᱤ ᱫᱚ ᱟᱹᱰᱤ ᱨᱚᱠᱚᱢᱟᱜ ᱦᱩᱭ ᱫᱟᱲᱮᱭᱟᱜᱼᱟ᱾ ᱡᱟᱹᱥᱛᱤ ᱨᱤᱞᱤᱡᱤᱭᱟᱥ ᱯᱟᱦᱴᱟᱭ ᱢᱮᱱ ᱠᱮᱜᱼᱟ, ᱡᱟᱸᱜᱮ ᱫᱟᱨᱟᱢ ᱠᱟᱛᱷᱟ ᱦᱚᱸᱠᱤᱱ ᱢᱮᱱ ᱠᱮᱫ ᱜᱮᱭᱟ, ᱛᱚᱵᱮ ᱚᱱᱛᱮ ᱫᱚ ᱦᱟᱸᱜ ᱵᱟᱹᱧ ᱪᱟᱞᱟᱜ ᱠᱟᱱᱟ᱾ ᱟᱭᱰᱮᱱᱴᱤᱴᱤ ᱨᱮᱭᱟᱜ ᱟᱹᱰᱤ ᱠᱷᱟᱴᱚ ᱡᱟᱦᱟᱸ ᱰᱮᱯᱷᱤᱱᱮᱥᱚᱱ ᱠᱚ ᱢᱮᱱᱮᱜᱼᱟ ᱟᱹᱠᱤᱞᱟᱱ ᱠᱚ, ᱩᱱᱠᱩᱣᱟᱜ ᱠᱟᱛᱷᱟ ᱠᱚᱜᱮ ᱠᱟᱹᱴᱤᱡ ᱦᱟᱞᱟᱝ ᱨᱟᱠᱟᱵ ᱠᱟᱛᱮ, ᱥᱟᱵ ᱨᱟᱠᱟᱵ ᱠᱟᱛᱮ ᱚᱱᱟ ᱠᱟᱛᱷᱟᱧ ᱥᱚᱫᱚᱨᱮᱜᱼᱟ᱾ ᱟᱭᱰᱮᱱᱴᱤᱴᱤ ᱥᱟᱱᱛᱟᱲ ᱛᱮᱫᱚ ᱥᱚᱡᱷᱮ ᱥᱚᱡᱷᱮ ᱢᱮᱱ ᱞᱮᱠᱷᱟᱱ ᱫᱚ ᱩᱱᱩᱨᱩᱢ ᱵᱩᱡᱷᱟᱹᱜᱼᱟ, ᱵᱷᱮᱱᱮᱜᱟᱨ ᱵᱩᱡᱷᱟᱹᱜᱼᱟ᱾ ᱮᱴᱟᱜ ᱦᱚᱲ ᱛᱩᱞᱩᱡ ᱠᱷᱚᱱ ᱟᱵᱚ ᱪᱮᱫ ᱛᱮᱵᱚᱱ ᱵᱷᱮᱱᱮᱜᱟᱨᱟ, ᱰᱤᱥᱴᱤᱝᱥᱚᱱ ᱚᱠᱟ ᱵᱚᱱ ᱢᱮᱱᱮᱜᱼᱟ, ᱚᱱᱟ ᱰᱤᱥᱴᱤᱝᱥᱚᱱ ᱢᱟᱱᱮ ᱵᱷᱮᱱᱮᱜᱟᱨ ᱛᱮᱫ ᱜᱮ ᱟᱵᱚᱣᱟᱜ ᱱᱚᱣᱟ ᱟᱭᱰᱮᱱᱴᱤᱴᱤ ᱫᱚᱭ ᱥᱟᱵ ᱨᱟᱠᱟᱵᱮᱜᱼᱟ᱾ ᱜᱚᱢᱠᱮ ᱠᱚ ᱞᱟᱹᱭ ᱟᱠᱟᱫᱼᱟ, "Identity can be viewed and expressed in the term of language, religion, religious beliefs, social systems, political structure, land, geographical location, and the result of self-perception, how I see myself and how others see me." ᱱᱚᱜᱼᱚ ᱱᱚᱣᱟ ᱠᱚ ᱛᱤᱱᱟᱹᱝ ᱠᱟᱛᱷᱟᱧ ᱢᱮᱱ ᱠᱮᱜᱼᱟ, ᱱᱚᱜᱼᱚ ᱱᱚᱣᱟ ᱠᱚ ᱪᱮᱛᱟᱱ ᱛᱮᱜᱮ ᱟᱭᱰᱮᱱᱴᱤᱴᱤ ᱥᱮ ᱩᱱᱩᱨᱩᱢ ᱫᱚ ᱧᱮᱞ ᱧᱟᱢᱚᱜᱚᱜᱼᱟ ᱟᱨ ᱥᱚᱫᱚᱨ ᱦᱚᱸ ᱥᱚᱫᱚᱨᱚᱜᱼᱟ᱾ ᱟᱨ ᱚᱱᱟ ᱫᱚ ᱟᱹᱯᱱᱟᱹᱛᱟᱜ ᱩᱭᱦᱟᱹᱨ ᱛᱮ, ᱫᱷᱟᱨᱚᱱᱟ ᱛᱮ, ᱪᱤᱱᱛᱟᱹ ᱛᱮ ᱟᱢ ᱟᱢᱛᱮ ᱚᱠᱟ ᱞᱮᱠᱟᱢ ᱧᱮᱞᱚᱜ ᱠᱟᱱᱟ ᱟᱨ ᱮᱴᱟᱜ ᱦᱚᱲ ᱟᱢ ᱚᱠᱟ ᱞᱮᱠᱟ ᱠᱚ ᱧᱮᱞᱮᱫ ᱢᱮᱭᱟ, ᱱᱚᱜᱼᱚ ᱱᱚᱣᱟ ᱜᱮ ᱦᱩᱭᱩᱜ ᱠᱟᱱᱟ ᱩᱱᱩᱨᱩᱢ ᱫᱚ᱾ ᱚᱱᱟ ᱩᱱᱩᱨᱩᱢ ᱫᱚ ᱦᱩᱭ ᱫᱟᱲᱮᱭᱟᱜᱼᱟ ᱞᱮᱝᱜᱩᱭᱮᱡᱽ ᱯᱟᱦᱴᱟ ᱛᱮ, ᱞᱤᱴᱟᱨᱮᱨᱤ ᱯᱟᱦᱴᱟ ᱛᱮ, ᱯᱟᱹᱨᱥᱤ ᱯᱟᱦᱴᱟ ᱛᱮ, ᱨᱤᱞᱤᱡᱤᱭᱟᱥ ᱵᱤᱞᱤᱯᱷ, ᱚᱠᱟ ᱫᱷᱚᱨᱚᱢ ᱯᱟᱹᱛᱭᱟᱹᱛ ᱯᱟᱦᱴᱟ ᱛᱮ, ᱡᱤᱭᱳᱜᱨᱟᱯᱷᱤᱠᱟᱞ ᱞᱳᱠᱮᱥᱚᱱ ᱯᱟᱦᱴᱟ ᱛᱮ ᱦᱩᱭᱩᱜ, ᱥᱳᱥᱟᱞ ᱥᱤᱥᱴᱮᱢ ᱯᱟᱦᱴᱟ ᱛᱮ ᱦᱩᱭᱩᱜ, ᱱᱚᱜᱼᱚ ᱱᱚᱣᱟ ᱠᱚ ᱦᱩᱭᱩᱜ ᱠᱟᱱᱟ᱾ ᱱᱚᱜᱼᱚ ᱱᱚᱣᱟ ᱥᱮᱫ ᱛᱮ, ᱱᱚᱜᱼᱚ ᱱᱚᱣᱟ ᱢᱚᱦᱰᱟ ᱛᱮ ᱡᱟᱦᱟᱸ ᱢᱤᱫᱴᱟᱝ ᱧᱮᱞᱚᱜᱚᱜᱼᱟ ᱵᱟ ᱯᱷᱚᱴᱮᱞ ᱥᱚᱫᱚᱨᱚᱜᱼᱟ, ᱚᱱᱮ ᱚᱱᱟ ᱜᱮ ᱦᱩᱭᱩᱜ ᱠᱟᱱᱟ ᱩᱱᱩᱨᱩᱢ ᱫᱚ᱾ ᱟᱹᱠᱤᱞᱟᱱ ᱠᱚ ᱡᱟᱦᱟᱸ ᱠᱚ ᱢᱮᱱᱮᱜᱼᱟ, ᱠᱷᱟᱹᱞᱤ ᱚᱱᱟ ᱨᱮᱭᱟᱜ ᱥᱚᱡᱷᱮ ᱥᱚᱡᱷᱮ ᱡᱟᱦᱟᱸ ᱥᱚᱝᱜᱽᱭᱟ ᱥᱮ ᱰᱮᱯᱷᱤᱱᱮᱥᱚᱱ ᱡᱟᱦᱟᱸ ᱠᱚ ᱢᱮᱱᱮᱜᱼᱟ, ᱚᱱᱟ ᱦᱩᱭᱩᱜ ᱠᱟᱱᱟ ᱟᱭᱰᱮᱱᱴᱤᱴᱤ᱾ ᱟᱵᱚ ᱟᱹᱰᱤᱜᱟᱱ ᱟᱭᱰᱮᱱᱴᱤᱴᱤ ᱪᱮᱛᱟᱱ ᱨᱮᱵᱚ ᱜᱟᱞᱢᱟᱨᱟᱣᱮᱜᱼᱟ᱾ ᱥᱟᱶᱦᱮᱫ ᱯᱟᱦᱴᱟ ᱛᱮ ᱦᱩᱭᱩᱜ, ᱠᱤ ᱱᱚᱣᱟ ᱯᱟᱹᱨᱥᱤ ᱯᱟᱦᱴᱟ ᱛᱮ ᱦᱩᱭᱩᱜ, ᱫᱷᱚᱨᱚᱢ ᱯᱟᱦᱴᱟ ᱛᱮ ᱦᱩᱭᱩᱜ, ᱥᱳᱥᱟᱞ ᱯᱟᱦᱴᱟ ᱛᱮ ᱦᱩᱭᱩᱜ, ᱜᱚᱴᱟ ᱯᱟᱦᱴᱟ ᱛᱮ᱾ ᱛᱚᱵᱮ ᱱᱚᱰᱮ ᱡᱟᱦᱟᱸ ᱠᱟᱛᱷᱟ ᱨᱟᱠᱟᱵ ᱠᱟᱱᱟ, ᱡᱟᱹᱥᱛᱤ ᱠᱟᱭ ᱛᱮ ᱦᱟᱸᱜ ᱱᱚᱰᱮ ᱫᱚ ᱞᱮᱝᱜᱩᱭᱮᱡᱽ ᱥᱮ ᱞᱤᱴᱟᱨᱮᱨᱤ ᱯᱟᱦᱴᱟ ᱨᱮᱭᱟᱜ ᱵᱷᱮᱱᱮᱜᱟᱨ, ᱰᱤᱥᱴᱤᱝᱥᱚᱱ, ᱥᱮ ᱱᱚᱣᱟ ᱨᱮᱭᱟᱜ ᱢᱤᱫ, ᱱᱚᱣᱟ ᱛᱮ ᱡᱟᱦᱟᱸ ᱫᱚᱲᱦᱚ ᱠᱟᱛᱮ ᱛᱤᱸᱜᱩ ᱟᱠᱟᱱᱟ ᱟᱵᱚᱣᱟᱜ ᱟᱭᱰᱮᱱᱴᱤᱴᱤ ᱥᱮ ᱩᱱᱩᱨᱩᱢ, ᱚᱱᱟ ᱪᱮᱛᱟᱱ ᱨᱮᱭᱟᱜ ᱠᱟᱛᱷᱟ ᱜᱮ ᱱᱚᱰᱮ ᱫᱚ ᱦᱟᱸᱜ ᱢᱮᱱᱚᱜᱚᱜ ᱠᱟᱱᱟ᱾ ᱟᱨ ᱪᱮᱞᱮᱧᱡᱽ ᱦᱚᱸ ᱱᱚᱰᱮ ᱡᱟᱦᱟᱸ ᱢᱮᱱᱚᱜᱚᱜ ᱠᱟᱱᱟ, ᱱᱚᱣᱟ ᱟᱭᱰᱮᱱᱴᱤᱴᱤ, ᱟᱵᱚᱣᱟᱜ ᱢᱟ ᱟᱭᱢᱟ ᱞᱮᱠᱟᱱ ᱟᱭᱰᱮᱱᱴᱤᱴᱤ ᱡᱟᱦᱟᱸ ᱵᱚᱱ ᱜᱟᱞᱢᱟᱨᱟᱣᱮᱫᱼᱟ, ᱚᱱᱟ ᱠᱚ ᱟᱭᱰᱮᱱᱴᱤᱴᱤ ᱩᱱᱩᱨᱩᱢ ᱪᱮᱛᱟᱱ ᱨᱮ ᱪᱮᱫ ᱮᱴᱠᱮᱴᱚᱬᱮ ᱠᱚ ᱦᱤᱡᱩᱜ ᱠᱟᱱᱟ, ᱪᱮᱫ ᱟᱵᱚᱭ ᱰᱷᱟᱠᱟ ᱫᱟᱨᱟᱢᱮᱫ ᱵᱚᱱᱟ, ᱪᱮᱫ ᱚᱱᱟ ᱨᱮ ᱡᱟᱸᱜᱮ ᱫᱟᱨᱟᱢ ᱞᱮᱠᱟ ᱛᱤᱸᱜᱩᱱ ᱠᱟᱱᱟ᱾ ᱟᱨ ᱱᱚᱣᱟ ᱮᱠᱥᱯᱨᱮᱥᱚᱱ ᱠᱟᱛᱷᱟ ᱡᱟᱦᱟᱸ ᱠᱤᱱ ᱢᱮᱱ ᱠᱮᱜᱼᱟ, ᱱᱚᱣᱟ ᱨᱮᱱᱟᱜ ᱠᱟᱛᱷᱟ ᱫᱚ ᱦᱩᱭᱩᱜ ᱠᱟᱱᱟ ᱞᱤᱴᱟᱨᱮᱨᱤ ᱮᱠᱥᱯᱨᱮᱥᱚᱱ, ᱥᱟᱶᱦᱮᱫ ᱥᱮᱫ ᱛᱮ ᱡᱟᱦᱟᱸ ᱥᱚᱱᱚᱫᱚᱨ, ᱥᱚᱫᱚᱨ, ᱯᱷᱚᱴᱮᱞ, ᱚᱵᱷᱤᱵᱮᱠᱛᱤ, ᱚᱠᱟ ᱮᱴᱟᱜ ᱞᱟᱝ ᱤᱭᱟᱹ ᱯᱟᱹᱨᱥᱤ ᱠᱚᱛᱮ ᱠᱚ ᱢᱮᱱᱮᱜᱼᱟ᱾ ᱟᱨ ᱱᱚᱰᱮ ᱡᱟᱦᱟᱸ ᱠᱟᱛᱷᱟ ᱡᱟᱹᱥᱛᱤ ᱠᱟᱭᱛᱮ ᱢᱮᱱᱚᱜᱚᱜ ᱠᱟᱱᱟ, ᱚᱱᱟ ᱫᱚ ᱦᱩᱭᱩᱜ ᱠᱟᱱᱟ ᱞᱤᱴᱟᱨᱮᱨᱤ ᱮᱠᱥᱯᱨᱮᱥᱚᱱ, ᱥᱟᱶᱦᱮᱫ ᱞᱮᱠᱟᱛᱮ ᱡᱟᱦᱟᱸ ᱮᱠᱥᱯᱨᱮᱥᱚᱱ᱾ ᱛᱚ, ᱢᱟᱨᱟᱝ ᱠᱟᱛᱷᱟ ᱫᱚ ᱦᱩᱭᱩᱜ ᱠᱟᱱᱟ, ᱱᱚᱣᱟ ᱡᱟᱦᱟᱸ ᱥᱟᱛᱟᱢ, ᱱᱚᱣᱟ ᱡᱮᱨᱚᱠᱚᱢ ᱴᱷᱟᱹᱣᱠᱟᱹ ᱟᱠᱟᱱᱟ, ᱚᱱᱟ ᱨᱮᱭᱟᱜ ᱛᱤᱱᱟᱹᱜ ᱜᱟᱱ ᱠᱟᱛᱷᱟ ᱱᱚᱰᱮᱧ ᱞᱟᱹᱭ ᱟᱯᱮ ᱠᱟᱱ ᱛᱟᱵᱚᱣᱟ᱾ ᱡᱮᱢᱚᱱ, Empowerment through Santali Literature, Voices from Rural and Urban Women. ᱱᱚᱣᱟ ᱫᱚ ᱪᱮᱛᱟᱱ ᱨᱮᱫᱚ ᱡᱟᱹᱥᱛᱤ ᱱᱚᱜᱼᱚ ᱱᱚᱣᱟ ᱫᱚᱭ ᱵᱮᱥᱟ, ᱱᱚᱣᱟ ᱡᱟᱦᱟᱸᱭ ᱛᱤᱸᱜᱩ ᱠᱮᱴᱮᱡᱟ, ᱥᱟᱵ ᱨᱟᱠᱟᱵᱟ, ᱚᱱᱟ ᱫᱚ ᱦᱩᱭᱩᱜ ᱠᱟᱱᱟ ᱡᱟᱹᱥᱛᱤ ᱠᱟᱭᱛᱮ ᱟᱵᱚᱣᱟᱜ ᱟᱭᱰᱮᱱᱴᱤᱴᱤ᱾ ᱢᱮᱱᱫᱚ ᱠᱩᱲᱤ ᱠᱚ ᱪᱮᱫ ᱪᱮᱛᱟᱱ ᱨᱮ ᱦᱟᱸᱜ ᱠᱚ ᱜᱟᱞᱢᱟᱨᱟᱣᱟ, ᱱᱚᱣᱟ ᱴᱚᱯᱤᱠ ᱡᱟᱦᱟᱸ ᱮᱢ ᱟᱠᱟᱱᱟ, ᱥᱟᱛᱟᱢ ᱡᱟᱦᱟᱸ ᱮᱢ ᱟᱠᱟᱱᱟ, Empowerment through Santali Literature, Santali ᱥᱟᱶᱦᱮᱫ ᱥᱮᱫ ᱛᱮ ᱥᱚᱥᱚᱥᱛᱤᱠᱚᱨᱚᱱ, ᱫᱟᱲᱮ, ᱫᱚᱲᱦᱚ, Voices from Rural and Urban Women, ᱟᱹᱛᱩ ᱴᱚᱞᱟ ᱠᱩᱲᱤ ᱟᱨ ᱥᱚᱦᱚᱨ ᱱᱟᱜᱟᱨ ᱨᱮ ᱛᱟᱦᱮᱱ ᱠᱩᱲᱤ ᱠᱚᱣᱟᱜ ᱟᱲᱟᱝ, ᱩᱱᱠᱩᱣᱟᱜ ᱵᱷᱚᱭᱮᱥ᱾ ᱢᱮᱱᱫᱚ ᱡᱟᱹᱥᱛᱤ ᱠᱟᱭᱛᱮ ᱱᱚᱣᱟ ᱨᱮᱭᱟᱜ ᱟᱵᱚ ᱟᱭᱰᱮᱱᱴᱤᱴᱤ ᱨᱮᱭᱟᱜ ᱢᱤᱫᱴᱟᱝ ᱥᱴᱨᱟᱠᱪᱟᱨ ᱪᱮᱛᱟᱱ ᱨᱮ ᱱᱚᱜᱼᱚ ᱱᱚᱣᱟ ᱫᱚ ᱵᱮᱥᱟ, ᱱᱚᱣᱟ ᱡᱟᱦᱟᱸ ᱴᱚᱯᱤᱠ, ᱱᱚᱣᱟ ᱡᱟᱦᱟᱸ ᱥᱟᱛᱟᱢ ᱮᱢ ᱟᱠᱟᱱᱟ᱾ ᱟᱨ ᱫᱚᱥᱟᱨ ᱠᱟᱛᱷᱟ ᱦᱩᱭᱩᱜ ᱠᱟᱱᱟ, ᱱᱚᱰᱮ ᱢᱤᱫᱴᱟᱝ ᱮᱢ ᱟᱠᱟᱱᱟ, ᱫᱚᱥᱟᱨ ᱨᱮ ᱡᱟᱦᱟᱸ ᱛᱟᱦᱮᱸ ᱠᱟᱱᱟ, Preserving Traditional Knowledge᱾ Preserving Traditional Knowledge, ᱦᱮᱡ ᱟᱹᱜᱩ ᱟᱠᱟᱱᱟ ᱡᱟᱦᱟᱸ ᱟᱵᱚᱣᱟᱜ ᱥᱮᱫᱟᱭ ᱟᱹᱠᱤᱞ ᱠᱚ, ᱜᱮᱭᱟᱱ ᱠᱚ, ᱚᱱᱟ ᱨᱮᱭᱟᱜ ᱨᱟᱠᱷᱟ ᱫᱚᱦᱚ᱾ Role of Women in Passing Cultural Heritage, ᱠᱩᱲᱤ ᱠᱚᱣᱟᱜ ᱚᱛᱮᱛ ᱪᱮᱫ ᱨᱳᱞ ᱛᱟᱦᱮᱱ ᱠᱟᱱᱟ, ᱪᱮᱫ ᱛᱚᱨᱟᱣ ᱛᱮᱭᱟᱜ ᱢᱮᱱᱟᱜᱼᱟ, in passing cultural heritage᱾ Cultural ᱫᱚ ᱞᱟᱠᱪᱟᱨ ᱨᱮᱭᱟᱜ, ᱦᱮᱨᱤᱴᱮᱡᱽ ᱢᱟᱱᱮ ᱡᱟᱦᱟᱸ ᱠᱚ ᱵᱟᱹᱜᱤ ᱟᱠᱟᱫ ᱵᱚᱱᱟ, ᱦᱟᱯᱲᱟᱢ ᱠᱚ ᱟᱲᱟᱜ ᱵᱟᱹᱜᱤ ᱟᱠᱟᱫ ᱵᱚᱱᱟ᱾ ᱟᱵᱚᱣᱟᱜ ᱱᱚᱣᱟ ᱠᱟᱞᱪᱟᱨᱟᱞ ᱦᱮᱨᱤᱴᱮᱡᱽ ᱵᱚᱱ ᱢᱮᱱ ᱫᱟᱲᱮᱭᱟᱜᱼᱟ, ᱡᱟᱦᱟᱸ ᱞᱟᱠᱪᱟᱨ ᱱᱤᱛ ᱫᱷᱟᱹᱨᱤᱡ ᱟᱵᱚᱣᱟᱜ ᱢᱮᱱᱟᱜᱼᱟ, ᱟᱹᱰᱤ ᱢᱟᱨᱟᱝ ᱥᱮᱪᱮᱫ ᱠᱟᱱ ᱛᱟᱵᱚᱣᱟ᱾ ᱞᱮᱝᱜᱩᱭᱮᱡᱽ ᱦᱩᱭ ᱫᱟᱲᱮᱭᱟᱜᱼᱟ, ᱞᱤᱴᱟᱨᱮᱨᱤ ᱦᱮᱨᱤᱴᱮᱡᱽ ᱦᱩᱭ ᱫᱟᱲᱮᱭᱟᱜᱼᱟ, ᱫᱷᱚᱨᱚᱢ ᱥᱮᱫ ᱛᱮ ᱡᱟᱦᱟᱱᱟᱜ ᱦᱩᱭ ᱫᱟᱲᱮᱭᱟᱜᱼᱟ, ᱫᱷᱚᱨᱚᱢ ᱥᱮᱫ ᱛᱮ ᱡᱟᱦᱟᱸ ᱠᱚ ᱮᱢ ᱟᱹᱜᱩ ᱟᱠᱟᱫ ᱵᱚᱱᱟ, ᱱᱤᱛ ᱡᱟᱦᱟᱸ ᱵᱚᱱ ᱧᱮᱞᱮᱜᱼᱟ, ᱡᱟᱦᱮᱨ ᱜᱟᱲ ᱦᱩᱭᱩᱜ, ᱫᱷᱚᱨᱚᱢ ᱯᱟᱹᱛᱟᱹᱛ ᱦᱩᱭᱩᱜ, ᱱᱚᱣᱟ ᱦᱩᱭᱩᱜ ᱠᱟᱱᱟ ᱫᱷᱚᱨᱚᱢ ᱨᱮᱭᱟᱜ, ᱫᱷᱚᱨᱚᱢ ᱯᱟᱦᱴᱟ ᱨᱮᱭᱟᱜ ᱦᱮᱨᱤᱴᱮᱡᱽ, ᱢᱟᱱᱮ ᱥᱮᱛᱮᱫ᱾ ᱥᱚᱡᱷᱮ ᱥᱚᱡᱷᱮ ᱢᱮᱱ ᱞᱮᱠᱷᱟᱱ, ᱚᱱᱟ ᱡᱚᱛᱷᱟᱛ ᱤᱭᱟᱹ ᱫᱚ ᱵᱟᱝ ᱢᱮᱱᱚᱜᱚᱜ ᱠᱟᱱᱟ᱾ ᱱᱚᱣᱟ ᱞᱟᱠᱪᱟᱨ ᱥᱮᱛᱮᱫ ᱨᱮᱭᱟᱜ ᱯᱟᱥᱤᱝ, ᱢᱟᱱᱮ ᱛᱟᱭᱚᱢ ᱥᱮᱫ ᱱᱚᱣᱟ ᱴᱷᱮᱞᱟᱣ ᱯᱟᱨᱚᱢ, ᱢᱟᱱᱮ ᱛᱟᱭᱚᱢ ᱡᱮᱱᱟᱨᱮᱥᱚᱱ ᱱᱚᱣᱟ ᱪᱟᱞ ᱦᱚᱴᱚ, ᱚᱱᱟᱨᱮ ᱠᱩᱲᱤ ᱦᱚᱯᱚᱱ ᱠᱚᱣᱟᱜ ᱨᱳᱞ, ᱚᱱᱮ ᱚᱱᱟ ᱪᱮᱛᱟᱱ ᱨᱮ ᱱᱚᱣᱟ ᱨᱮᱭᱟᱜ ᱥᱟᱛᱟᱢ ᱫᱚ᱾ ᱢᱮᱱ ᱞᱮᱠᱷᱟᱱ ᱱᱚᱰᱮ ᱢᱤᱫᱴᱟᱝ ᱢᱟᱨᱟᱝ ᱠᱟᱛᱷᱟ ᱦᱩᱭᱩᱜ ᱠᱟᱱᱟ, ᱠᱟᱞᱪᱟᱨ ᱠᱟᱛᱷᱟ ᱡᱚᱠᱷᱚᱱ ᱦᱮᱡ ᱮᱱᱟ, ᱚᱸᱰᱮ ᱞᱤᱴᱟᱨᱮᱨᱤ ᱠᱟᱛᱷᱟ ᱦᱤᱡᱩᱜᱼᱟ᱾ ᱞᱤᱴᱟᱨᱮᱨᱤ ᱦᱚᱸ ᱚᱱᱟ ᱨᱮᱭᱟᱜ ᱢᱤᱫᱴᱟᱝ ᱦᱚᱲᱢᱚ ᱦᱟᱹᱴᱤᱧ ᱠᱟᱱᱟ᱾ ᱥᱟᱶᱦᱮᱫ ᱚᱱᱟ ᱢᱤᱫᱴᱟᱝ ᱠᱟᱞᱪᱟᱨ ᱨᱮᱭᱟᱜ ᱦᱚᱲᱢᱚ ᱦᱟᱹᱴᱤᱧ ᱠᱟᱱᱟ, ᱞᱟᱠᱪᱟᱨ ᱨᱮᱭᱟᱜ ᱦᱚᱲᱢᱚ ᱦᱟᱹᱴᱤᱧ ᱠᱟᱱᱟ᱾ ᱟᱵᱚᱣᱟᱜ ᱡᱤᱭᱚᱱ ᱰᱟᱦᱟᱨ ᱥᱟᱞᱟᱜ ᱡᱟᱦᱟᱸ ᱡᱚᱲᱟᱣ ᱢᱮᱱᱟᱜᱼᱟ, ᱞᱟᱠᱪᱟᱨ ᱨᱮᱭᱟᱜ ᱦᱚᱲᱢᱚ ᱦᱟᱹᱴᱤᱧ ᱠᱟᱱᱟ᱾ ᱛᱚ ᱱᱚᱣᱟ ᱪᱮᱛᱟᱱ ᱨᱮ ᱫᱚ ᱡᱟᱦᱟᱸ ᱜᱟᱞᱚᱪ ᱦᱩᱭᱩᱜᱼᱟ, ᱚᱱᱟ ᱦᱚᱸ ᱟᱵᱚ ᱟᱭᱰᱮᱱᱴᱤᱴᱤ ᱢᱤᱫᱴᱟᱝ ᱮ ᱥᱟᱵ ᱫᱚᱦᱚᱭᱟ, ᱟᱭᱰᱮᱱᱴᱤᱴᱤ ᱛᱤᱸᱜᱩ ᱠᱮᱴᱮᱡᱟᱭ᱾ ᱟᱨ ᱚᱱᱟ ᱨᱮᱭᱟᱜ ᱡᱟᱦᱟᱸ ᱪᱮᱞᱮᱧᱡᱽ ᱪᱮᱫ ᱢᱮᱱᱟᱜᱼᱟ, ᱚᱱᱮ ᱚᱱᱟ ᱦᱚᱸ ᱢᱤᱫᱴᱟᱝ ᱟᱵᱚᱣᱟᱜ ᱢᱤᱫᱴᱟᱝ ᱥᱟᱛᱟᱢ ᱨᱮᱭᱟᱜ, ᱢᱤᱫᱴᱟᱝ ᱜᱟᱞᱚᱪ ᱨᱮᱭᱟᱜ ᱯᱟᱦᱴᱟ ᱠᱟᱱᱟ᱾ ᱟᱨ Youth and Language Preservation Challenges in the Digital Era, youth ᱢᱟᱱᱮ ᱡᱩᱣᱟᱹᱱ ᱟᱨ ᱥᱟᱶᱦᱮᱫ ᱨᱟᱠᱷᱟ ᱫᱚᱦᱚ, ᱯᱟᱹᱨᱥᱤ ᱨᱟᱠᱷᱟ ᱫᱚᱦᱚ, Challenges in the Digital Era, ᱱᱤᱛᱟᱜ ᱮᱨᱟ ᱨᱮ, ᱱᱤᱛᱟᱜ ᱰᱤᱡᱤᱴᱟᱞ ᱡᱩᱜᱽ ᱨᱮ ᱚᱱᱟ ᱨᱮᱭᱟᱜ ᱮᱴᱠᱮᱴᱚᱬᱮ ᱱᱚᱜᱼᱚ ᱱᱚᱣᱟ ᱦᱩᱭᱩᱜ ᱠᱟᱱᱟ᱾ ᱢᱮᱱᱫᱚ ᱡᱩᱣᱟᱹᱱ ᱟᱨ ᱯᱟᱹᱨᱥᱤ ᱨᱟᱠᱷᱟ ᱫᱚᱦᱚ, ᱯᱟᱹᱨᱥᱤ, ᱥᱟᱶᱦᱮᱫ, ᱱᱚᱣᱟ ᱢᱟᱲᱟᱝ ᱨᱤᱧ ᱞᱟᱹᱭ ᱠᱮᱫ ᱞᱮᱠᱟ, ᱱᱚᱣᱟ ᱡᱷᱚᱛᱚ ᱠᱷᱚᱱ ᱟᱵᱚ ᱯᱟᱹᱨᱥᱤ ᱯᱟᱦᱴᱟ ᱛᱮ ᱟᱵᱚᱣᱟᱜ ᱟᱭᱰᱮᱱᱴᱤᱴᱤ, ᱩᱱᱩᱨᱩᱢ ᱢᱤᱫᱴᱟᱝ ᱮ ᱫᱚᱦᱚᱭᱟ᱾ ᱛᱟᱦᱞᱮ ᱱᱚᱣᱟ ᱨᱟᱠᱷᱟ ᱫᱚᱦᱚ ᱟᱨ ᱡᱩᱣᱟᱹᱱ, ᱱᱩᱠᱩ ᱠᱚᱣᱟᱜ ᱱᱚᱣᱟ ᱨᱮᱭᱟᱜ ᱨᱳᱞ ᱚᱱᱟ ᱦᱩᱭ ᱫᱟᱲᱮᱭᱟᱜᱼᱟ᱾ ᱟᱨ ᱚᱱᱟ ᱪᱮᱛᱟᱱ ᱨᱮ ᱱᱚᱣᱟ ᱰᱤᱡᱤᱴᱟᱞ ᱡᱩᱜᱽ ᱨᱮ ᱚᱱᱟᱨᱮ ᱪᱮᱫ ᱮᱴᱠᱮᱴᱚᱬᱮ ᱥᱤᱨᱡᱟᱹᱜ ᱠᱟᱱᱟ, ᱪᱮᱫ ᱮᱴᱠᱮᱴᱚᱬᱮ ᱥᱟᱢᱟᱝ ᱨᱮ ᱛᱤᱸᱜᱩᱱ ᱠᱟᱱᱟ, ᱱᱚᱜᱼᱚ ᱱᱚᱣᱟ ᱦᱩᱭ ᱫᱟᱲᱮᱭᱟᱜᱼᱟ᱾ ᱟᱨ ᱢᱩᱪᱟᱹᱫ ᱥᱟᱛᱟᱢ ᱚᱱᱟ ᱢᱟ ᱵᱟᱝ ᱴᱟᱪ ᱟᱠᱟᱱᱟ, The Power of Storytelling, How Santali Youth Are Shaping New Narratives. The Power of Storytelling, ᱠᱟᱹᱦᱱᱤ ᱞᱟᱹᱭ ᱨᱮᱭᱟᱜ ᱫᱟᱲᱮ, How Santali Youth Are Shaping New Narratives. ᱚᱠᱟ ᱞᱮᱠᱟ ᱥᱟᱱᱛᱟᱲᱤ ᱠᱚᱲᱟ ᱠᱚ, ᱡᱩᱣᱟᱹᱱ ᱠᱚ ᱠᱚᱲᱟ ᱫᱚ ᱵᱟᱝᱟ, ᱭᱩᱛᱷ ᱢᱮᱱ ᱟᱠᱟᱱᱟ, ᱢᱟᱱᱮ ᱡᱩᱣᱟᱹᱱ ᱠᱚ, ᱢᱟᱱᱮ ᱠᱚᱲᱟ ᱠᱩᱲᱤ ᱵᱟᱱᱟᱨ ᱜᱮ ᱵᱩᱡᱷᱟᱹᱜᱼᱟ᱾ ᱟᱨ ᱥᱮᱯᱤᱝ ᱱᱤᱭᱩ ᱱᱮᱨᱮᱴᱤᱵᱷᱥ, ᱱᱟᱣᱟᱱᱟᱜ ᱜᱚᱲᱦᱚᱱ, ᱠᱟᱛᱷᱟ ᱜᱟᱞᱟᱝ, ᱠᱟᱛᱷᱟ ᱜᱟᱵᱟᱱ, ᱚᱱᱟ ᱚᱠᱟ ᱞᱮᱠᱟᱛᱮ ᱚᱱᱟ ᱨᱩᱯ ᱠᱚ ᱮᱢᱟᱜᱟᱜ ᱠᱟᱱᱟ, ᱚᱱᱟ ᱚᱠᱟ ᱞᱮᱠᱟᱛᱮ ᱩᱱᱠᱩ ᱠᱚ ᱯᱷᱚᱴᱮᱞᱮᱜᱼᱟ᱾ ᱱᱚᱜᱼᱚ ᱱᱚᱣᱟ ᱦᱩᱭᱩᱜ ᱠᱟᱱᱟ ᱥᱟᱛᱟᱢ ᱠᱚ ᱛᱟᱵᱚ ᱫᱚ, ᱡᱟᱦᱟᱸ ᱠᱤ ᱱᱚᱣᱟ ᱡᱷᱚᱛᱚ ᱫᱚ ᱥᱟᱹᱢᱤᱞᱟᱹᱭ ᱛᱮ ᱢᱮᱱ ᱞᱮᱠᱷᱟᱱ ᱱᱚᱣᱟ ᱫᱚ ᱟᱭᱰᱮᱱᱴᱤᱴᱤ ᱪᱮᱛᱟᱱ ᱨᱮᱭᱟᱜ ᱠᱟᱛᱷᱟ ᱨᱟᱠᱟᱵ ᱠᱟᱱᱟ᱾ ᱟᱨ ᱪᱮᱞᱮᱧᱡᱽ ᱢᱟ ᱢᱮᱱ ᱟᱠᱟᱱ ᱜᱮ, ᱡᱷᱚᱛᱚ ᱡᱤᱱᱤᱥ ᱨᱮᱜᱮ ᱦᱟᱸᱜ ᱢᱤᱫᱴᱟᱝ ᱪᱮᱞᱮᱧᱡᱽ ᱢᱟ ᱢᱮᱱᱟᱜ ᱟᱠᱟᱫ ᱛᱟᱵᱚᱣᱟ᱾ ᱮᱠᱥᱯᱨᱮᱥᱚᱱ ᱢᱟᱱᱮ ᱯᱷᱚᱴᱮᱞ ᱨᱮᱭᱟᱜ ᱠᱟᱛᱷᱟ ᱨᱟᱠᱟᱵ ᱠᱟᱱᱟ᱾ ᱱᱚᱜᱼᱚ ᱱᱚᱣᱟ ᱫᱚ ᱡᱟᱹᱥᱛᱤ ᱞᱟᱥᱴ ᱡᱟᱦᱟᱸ ᱴᱚᱯᱤᱠ ᱢᱮᱱᱟᱜᱼᱟ, ᱥᱟᱛᱟᱢ ᱢᱮᱱᱟᱜᱼᱟ, ᱱᱚᱣᱟ ᱫᱚ ᱢᱤᱫᱴᱟᱝ ᱮᱠᱥᱯᱨᱮᱥᱚᱱ ᱡᱟᱹᱥᱛᱤ ᱱᱚᱣᱟ ᱨᱮ ᱥᱟᱵ ᱨᱟᱠᱟᱵᱚᱜ ᱠᱟᱱᱟ᱾ ᱚᱵᱷᱤᱵᱮᱠᱛᱤ, ᱞᱟᱹᱭ ᱥᱚᱫᱚᱨ, ᱱᱚᱜᱼᱚ ᱱᱚᱣᱟ ᱡᱟᱹᱥᱛᱤ, ᱱᱚᱜᱼᱚ ᱱᱚᱣᱟ ᱢᱩᱪᱟᱹᱫ ᱡᱟᱦᱟᱸ ᱥᱟᱛᱟᱢ ᱫᱚᱦᱚ ᱠᱟᱱᱟ, ᱚᱱᱟᱨᱮ, ᱱᱚᱣᱟ ᱨᱮ ᱡᱟᱹᱥᱛᱤ ᱥᱟᱵ ᱨᱟᱠᱟᱵᱟᱭ᱾ ᱱᱚᱰᱮ ᱡᱚᱠᱷᱚᱱ ᱧᱮᱞ ᱯᱮ, power of story telling, story telling ᱢᱟᱱᱮ ᱠᱟᱹᱦᱱᱤ ᱞᱟᱹᱭ ᱨᱮᱭᱟᱜ ᱪᱮᱫ ᱫᱟᱲᱮ ᱢᱮᱱᱟᱜᱼᱟ? ᱟᱹᱰᱤᱜᱟᱱ ᱫᱟᱲᱮ ᱢᱮᱱᱟᱜᱼᱟ᱾ ᱠᱟᱹᱦᱱᱤ ᱫᱚ ᱪᱮᱫ ᱠᱟᱱᱟ? ᱤᱢᱟᱡᱤᱱᱮᱥᱚᱱ, ᱢᱚᱱ ᱨᱮᱭᱟᱜ ᱜᱚᱲᱦᱚᱱ ᱛᱮ ᱡᱟᱦᱟᱸ ᱢᱤᱫᱴᱟᱝ ᱥᱤᱨᱡᱟᱹᱜᱼᱟ, ᱚᱱᱟ ᱠᱟᱹᱦᱱᱤ ᱵᱚᱱ ᱢᱮᱱᱮᱜᱼᱟ᱾ ᱤᱛᱤᱦᱟᱥ ᱪᱮᱫ ᱵᱚᱱ ᱢᱮᱱᱮᱜᱼᱟ? ᱚᱠᱟ ᱦᱩᱭ ᱟᱠᱟᱱᱟ, ᱢᱟᱲᱟᱝ ᱨᱮ ᱜᱷᱚᱴᱚᱱ ᱦᱩᱭ ᱟᱠᱟᱱᱟ, ᱥᱟᱹᱨᱤ ᱠᱟᱛᱷᱟ, ᱚᱱᱟ ᱤᱛᱤᱦᱟᱥ ᱵᱚᱱ ᱢᱮᱱᱮᱜᱼᱟ᱾ ᱢᱟᱭᱛᱷᱳᱞᱚᱡᱤ ᱪᱮᱫ ᱵᱚᱱ ᱢᱮᱱᱮᱜᱼᱟ? ᱢᱟᱨᱮ ᱠᱟᱛᱷᱟ, ᱯᱩᱨᱟᱱ ᱡᱟᱦᱟᱸ ᱠᱚ ᱢᱮᱱᱮᱜᱼᱟ, ᱪᱮᱫ ᱵᱚᱱ ᱢᱮᱱᱮᱜᱼᱟ? ᱚᱱᱟ ᱫᱚ ᱥᱮᱫᱟᱭ ᱠᱷᱚᱱ ᱢᱤᱫᱴᱟᱝ ᱦᱮᱡ ᱟᱹᱜᱩ ᱟᱠᱟᱱᱟ, ᱢᱤᱫᱴᱟᱝ ᱠᱟᱛᱷᱟ ᱪᱮᱛᱟᱱ ᱨᱮ, ᱢᱤᱫᱴᱟᱝ ᱠᱟᱹᱦᱱᱤ ᱪᱮᱛᱟᱱ ᱨᱮ, ᱚᱱᱟ ᱦᱩᱭᱩᱜ ᱠᱟᱱᱟ ᱢᱟᱭᱛᱷᱳᱞᱚᱡᱤ᱾ ᱚᱱᱟ ᱫᱚ ᱠᱷᱟᱹᱞᱤ ᱠᱟᱛᱷᱟ ᱠᱟᱱᱟ᱾ ᱚᱱᱟ ᱦᱚᱸ ᱤᱢᱟᱡᱤᱱᱮᱥᱚᱱ ᱨᱮᱭᱟᱜ ᱢᱤᱫᱴᱟᱝ ᱫᱚᱥᱟᱨ ᱨᱩᱯ ᱠᱟᱱᱟ᱾ ᱟᱨ ᱱᱚᱣᱟ ᱨᱮ ᱪᱮᱫ ᱫᱟᱲᱮ ᱢᱮᱱᱟᱜᱼᱟ? ᱡᱚᱛᱚ ᱠᱷᱚᱱ ᱡᱟᱹᱥᱛᱤ ᱥᱴᱳᱨᱤ ᱴᱮᱞᱤᱝ ᱫᱚ ᱪᱮᱫ ᱠᱟᱱᱟ? ᱥᱴᱳᱨᱤ ᱴᱮᱞᱤᱝ, ᱠᱟᱹᱦᱱᱤ ᱞᱟᱹᱭ᱾ ᱡᱮᱢᱚᱱ ᱱᱤᱛ ᱟᱯᱮ ᱯᱮ ᱧᱮᱞᱟ ᱢᱮᱱᱠᱷᱟᱱ ᱱᱚᱣᱟ ᱱᱟᱦᱟᱜ ᱡᱩᱜᱽ ᱨᱮ ᱚᱠᱟ ᱚᱱᱟ ᱥᱮᱯ, ᱚᱠᱟ ᱢᱚᱦᱰᱟ ᱪᱟᱞᱟᱜ ᱠᱟᱱᱟ, ᱚᱠᱟ ᱟᱠᱟᱨᱮ ᱮᱢ, ᱚᱠᱟ ᱨᱩᱯᱮ, ᱚᱠᱟ ᱚᱲᱚᱝ ᱮ ᱦᱟᱛᱟᱣᱮᱜᱼᱟ, ᱱᱚᱣᱟ ᱨᱮ ᱡᱟᱹᱥᱛᱤ ᱠᱟᱭᱛᱮ ᱱᱚᱣᱟ ᱨᱮ ᱮᱠᱥᱯᱨᱮᱥᱚᱱ ᱛᱟᱦᱮᱱ ᱠᱟᱱᱟ᱾ ᱡᱟᱹᱥᱛᱤ ᱠᱟᱭᱛᱮ ᱱᱚᱣᱟ ᱜᱟᱭᱟᱱ ᱚᱠᱚᱭ ᱠᱚ ᱚᱞᱮᱜᱼᱟ, ᱱᱚᱝᱠᱟ ᱢᱟ ᱮᱠᱥᱯᱨᱮᱥᱚᱱ ᱨᱮᱭᱟᱜ ᱦᱚᱨᱟ ᱢᱟ ᱥᱟᱶᱦᱮᱫ ᱨᱮᱭᱟᱜ ᱡᱷᱚᱛᱚ ᱨᱮᱜᱮ ᱢᱮᱱᱟᱜᱼᱟ᱾ ᱚᱱᱚᱬᱦᱮ ᱨᱮᱦᱚᱸ ᱢᱮᱱᱟᱜᱼᱟ, ᱜᱟᱢᱟᱢ ᱨᱮᱦᱚᱸ ᱢᱮᱱᱟᱜᱼᱟ, ᱠᱷᱟᱴᱚ ᱠᱟᱹᱦᱱᱤ ᱨᱮ ᱢᱮᱱᱟᱜᱼᱟ, ᱯᱨᱚᱡᱽ ᱨᱮ, ᱮᱥᱮ ᱨᱮ ᱢᱮᱱᱟᱜᱼᱟ, ᱡᱷᱚᱛᱚ ᱨᱮᱜᱮ ᱢᱮᱱᱟᱜᱼᱟ᱾ ᱢᱮᱱᱠᱷᱟᱱ ᱡᱟᱹᱥᱛᱤ ᱱᱚᱣᱟ ᱨᱮ ᱛᱟᱦᱮᱱ ᱠᱟᱱᱟ, ᱥᱴᱳᱨᱤ ᱴᱮᱞᱤᱝ ᱨᱮ ᱡᱷᱚᱛᱚ ᱠᱷᱚᱱ ᱡᱟᱹᱥᱛᱤ ᱛᱟᱦᱮᱱ ᱠᱟᱱᱟ᱾ ᱥᱴᱳᱨᱤ ᱴᱮᱞᱤᱝ ᱫᱚ, ᱚᱱᱟ ᱫᱚ ᱥᱴᱳᱨᱤ ᱢᱮᱱ ᱞᱮᱠᱷᱟᱱ ᱫᱚ ᱜᱟᱭᱟᱱ ᱨᱮ ᱚᱠᱟ ᱥᱴᱳᱨᱤ, ᱚᱱᱟ ᱦᱚᱸ ᱥᱴᱳᱨᱤ ᱴᱮᱞᱤᱝ ᱥᱮᱱᱥ ᱛᱮᱜᱮ ᱪᱟᱞᱟᱜᱼᱟ᱾ ᱱᱚᱣᱟ ᱯᱷᱤᱠᱥᱚᱱ ᱚᱠᱟ ᱚᱞᱚᱜᱚᱜ ᱠᱟᱱᱟ ᱱᱚᱵᱷᱮᱞ ᱨᱮᱭᱟᱜ, ᱚᱱᱟ ᱦᱚᱸ ᱥᱴᱳᱨᱤ ᱴᱮᱞᱤᱝ ᱛᱮᱜᱮ ᱪᱟᱞᱟᱜᱼᱟ᱾ ᱟᱨ ᱚᱱᱟ ᱴᱷᱮᱱ ᱪᱮᱫ ᱫᱟᱲᱮ ᱢᱮᱱᱟᱜᱼᱟ ᱟᱨ ᱚᱠᱟ ᱞᱮᱠᱟ ᱱᱟᱣᱟ ᱢᱚᱦᱰᱟ ᱚᱠᱟ ᱞᱮᱠᱟ ᱠᱚ ᱮᱢᱚᱜᱚᱜ ᱠᱟᱱᱟ, ᱱᱚᱣᱟ ᱟᱯᱮ ᱯᱮ ᱧᱮᱞ ᱛᱟᱵᱚᱣᱟ᱾ ᱱᱤᱭᱟᱹ ᱦᱟᱞᱮ ᱜᱮ ᱢᱤᱫᱴᱟᱝ ᱚᱱᱟ ᱯᱟᱹᱨᱥᱤ ᱨᱮᱭᱟᱜ ᱢᱤᱫᱴᱟᱝ ᱞᱟᱲᱟᱣᱱᱟ ᱦᱚᱸ ᱢᱤᱫᱴᱟᱝ ᱪᱟᱞᱟᱜ ᱠᱟᱱᱟ, ᱫᱚᱲᱦᱚᱜ ᱠᱟᱱᱟ, ᱰᱤᱥᱮᱢᱤᱱᱮᱥᱚᱱ ᱢᱟᱱᱮ ᱯᱨᱚᱥᱟᱨ ᱦᱚᱸ ᱪᱟᱞᱟᱜ ᱠᱟᱱᱟ᱾ ᱟᱨ ᱫᱚᱥᱟᱨ ᱠᱟᱛᱷᱟ ᱦᱩᱭᱩᱜ ᱠᱟᱱᱟ, ᱚᱱᱟ ᱱᱟᱣᱟ ᱨᱮᱭᱟᱜ ᱢᱤᱫᱴᱟᱝ ᱚᱲᱚᱝ ᱮ ᱮᱢᱮᱜᱼᱟ᱾ ᱟᱯᱮ ᱫᱚᱯᱮ ᱧᱮᱞ ᱟᱠᱟᱫ ᱛᱟᱵᱚᱱᱟ ᱱᱚᱣᱟ ᱠᱚᱢᱮᱰᱤᱭᱟᱱ ᱢᱤᱫᱴᱟᱝ ᱤᱭᱩᱴᱤᱭᱩᱵᱽ ᱠᱚᱨᱮ ᱯᱮ ᱧᱮᱞᱮᱫ ᱛᱟᱵᱚᱱᱟ, ᱠᱚᱪᱮᱯᱤᱭᱳ ᱯᱨᱚᱰᱟᱠᱥᱚᱱ, ᱚᱱᱟᱨᱮ ᱛᱤᱱᱟᱹᱜ ᱜᱟᱱ ᱠᱩᱲᱤ ᱠᱚ ᱟᱹᱰᱤ ᱵᱮᱥ ᱠᱚ ᱨᱩᱞᱮᱜᱼᱟ᱾ ᱤᱧ ᱧᱮᱞᱮᱜᱼᱟ, ᱚᱱᱟ ᱫᱚ ᱧᱮᱧᱮᱞ ᱞᱮᱠᱟ ᱜᱮ ᱥᱟᱱᱟᱢᱟ᱾ ᱢᱤᱫᱴᱟᱝ ᱯᱟᱨᱯᱷᱚᱨᱢᱤᱝ ᱟᱨᱴ ᱠᱟᱱᱟ, ᱢᱤᱫᱴᱟᱝ ᱦᱚᱲᱮ ᱠᱷᱟᱴᱚ ᱛᱮ ᱟᱠᱚ ᱢᱤᱫᱴᱟᱝ ᱰᱨᱟᱢᱟᱴᱤᱠ ᱢᱤᱫᱴᱟᱝ ᱟᱠᱚ ᱠᱚ ᱥᱴᱮᱡᱮᱜᱼᱟ, ᱚᱱᱟ ᱨᱮᱭᱟᱜ ᱚᱲᱚᱝ ᱠᱟᱱᱟ᱾ ᱚᱱᱟ ᱫᱚ ᱱᱩᱱᱟᱹᱝ ᱫᱟᱲᱮᱭᱟᱜ, ᱚᱱᱟ ᱱᱤᱛ ᱠᱚ ᱵᱷᱤᱭᱩ ᱡᱩᱫᱤ ᱯᱮ ᱧᱮᱞᱟ, ᱢᱮᱱᱠᱷᱟᱱ ᱟᱹᱰᱤ ᱜᱟᱱ ᱦᱚᱲ ᱠᱚ ᱧᱮᱞᱮᱜᱼᱟ᱾ ᱢᱤᱫ ᱥᱮᱱᱛᱮ ᱚᱱᱟᱨᱮ ᱯᱟᱹᱨᱥᱤ ᱥᱮᱱᱛᱮ ᱟᱠᱚ ᱡᱟᱦᱟᱸ ᱦᱚᱲ ᱠᱚ ᱮᱴᱨᱟᱠᱥᱚᱱᱮᱫ ᱠᱚᱣᱟ, ᱯᱟᱹᱨᱥᱤ ᱨᱮᱭᱟᱜ ᱢᱤᱫᱴᱟᱝ ᱞᱟᱲᱟᱣᱱᱟ ᱦᱩᱭᱩᱜ ᱠᱟᱱᱟ, ᱯᱟᱹᱨᱥᱤ ᱢᱤᱫᱴᱟᱝ ᱫᱚᱲᱦᱚ ᱦᱩᱭᱩᱜ ᱠᱟᱱᱟ᱾ ᱚᱱᱟ ᱫᱚ ᱢᱟᱱᱮ ᱥᱴᱳᱨᱤ ᱴᱮᱞᱤᱝ ᱨᱮᱭᱟᱜ ᱢᱤᱫᱴᱟᱝ ᱱᱟᱣᱟ ᱵᱚᱦᱚᱨ ᱠᱟᱱᱟ᱾ ᱠᱷᱟᱱ ᱫᱚ ᱪᱮᱫ ᱪᱤᱠᱟᱹᱜ ᱠᱟᱱᱟ, ᱱᱚᱣᱟ ᱥᱟᱶᱦᱮᱫ ᱨᱮᱭᱟᱜ ᱡᱟᱦᱟᱸ ᱟᱵᱚ ᱵᱚᱱ ᱢᱮᱱᱮᱜᱼᱟ, ᱠᱟᱞᱪᱟᱨᱟᱞ ᱯᱟᱦᱴᱟ ᱛᱮ ᱡᱟᱦᱟᱸ ᱟᱵᱚ ᱟᱭᱰᱮᱱᱴᱤᱴᱤ ᱠᱟᱛᱷᱟ ᱡᱟᱦᱟᱸ ᱵᱚᱱ ᱢᱮᱱᱮᱜᱼᱟ, ᱩᱱᱩᱨᱩᱢ ᱠᱟᱛᱷᱟ ᱵᱚᱱ ᱢᱮᱱᱮᱜᱼᱟ, ᱚᱱᱟ ᱡᱟᱹᱥᱛᱤ ᱠᱷᱚᱱ ᱡᱟᱹᱥᱛᱤ ᱚᱱᱟᱭ ᱥᱟᱵ ᱨᱟᱠᱟᱵᱮᱫ ᱛᱟᱵᱚ᱾ ᱵᱟᱦᱟᱫᱩᱨ ᱥᱚᱨᱮᱱ ᱵᱮᱥ ᱠᱚᱢᱮᱰᱤᱭᱟᱱᱮ ᱮᱢᱮᱜᱼᱟ, ᱟᱡ ᱵᱟᱹᱦᱩ ᱨᱟᱱᱚ ᱥᱚᱨᱮᱱ ᱵᱮᱥ ᱠᱚᱢᱮᱰᱤᱭᱟᱱ ᱦᱚᱸᱭ ᱨᱩᱞᱮᱜᱼᱟ, ᱠᱟᱹᱦᱱᱤ ᱦᱚᱸᱠᱤᱱ ᱜᱟᱵᱟᱱᱮᱜᱼᱟ᱾ ᱱᱚᱣᱟ ᱦᱩᱭᱩᱜ ᱠᱟᱱᱟ ᱱᱮᱨᱮᱴᱤᱵᱷ, ᱥᱴᱳᱨᱤ ᱴᱮᱞᱤᱝ ᱨᱮᱭᱟᱜ, ᱠᱟᱹᱦᱱᱤ ᱞᱟᱹᱭ ᱨᱮᱭᱟᱜ ᱱᱟᱣᱟ ᱱᱮᱨᱮᱴᱤᱵᱷ᱾ 5 ᱢᱤᱱᱤᱴ ᱠᱮ 10 ᱢᱤᱱᱤᱴ ᱢᱤᱫᱴᱮᱡ, ᱚᱱᱟ ᱡᱟᱹᱥᱛᱤ ᱥᱚᱢᱚᱭ ᱵᱟᱭ ᱦᱟᱛᱟᱣᱟ, 5 ᱢᱤᱱᱤᱴ ᱠᱷᱚᱱ 10 ᱢᱤᱱᱤᱴ᱾ ᱢᱮᱱᱠᱷᱟᱱ ᱚᱱᱟᱨᱮ ᱟᱹᱰᱤᱜᱟᱱ ᱠᱟᱛᱷᱟ ᱢᱮᱱᱚᱜᱚᱜ ᱠᱟᱱᱟ ᱟᱨ ᱚᱱᱟᱨᱮ ᱟᱹᱰᱤ ᱨᱟᱹᱥᱠᱟᱹ ᱧᱟᱢᱚᱜ ᱠᱟᱱᱟ᱾ ᱢᱤᱫ ᱥᱮᱱᱛᱮ ᱚᱱᱟ ᱯᱟᱹᱨᱥᱤ ᱨᱮᱭᱟᱜ ᱢᱤᱫᱴᱟᱝ ᱞᱟᱲᱟᱣᱱᱟ ᱪᱟᱞᱟᱜ ᱠᱟᱱᱟ, ᱟᱨ ᱢᱤᱫᱴᱟᱝ ᱦᱩᱭᱩᱜ ᱠᱟᱱᱟ ᱯᱟᱹᱨᱥᱤ ᱨᱮᱭᱟᱜ ᱯᱟᱥᱱᱟᱣ ᱪᱟᱞᱟᱜ ᱠᱟᱱᱟ, ᱟᱨ ᱥᱴᱳᱨᱤ ᱴᱮᱞᱤᱝ, ᱠᱟᱹᱦᱱᱤ ᱞᱟᱹᱭ ᱨᱮᱭᱟᱜ ᱢᱤᱫᱴᱟᱝ ᱩᱱᱤ ᱵᱚᱦᱚᱨ, ᱢᱤᱫᱴᱟᱝ ᱢᱚᱦᱰᱟ ᱚᱱᱟᱭ ᱥᱟᱵ ᱨᱟᱠᱟᱵᱮᱜᱼᱟ, ᱢᱤᱫᱴᱟᱝ ᱚᱲᱚᱝ, ᱱᱤᱭᱩ ᱡᱟᱦᱟᱸ ᱠᱚ ᱢᱮᱱᱮᱜᱼᱟ, ᱱᱤᱭᱩ ᱥᱮᱯᱤᱝ, ᱱᱟᱣᱟ ᱨᱩᱯ ᱛᱮ ᱡᱟᱦᱟᱸᱭ ᱚᱱᱟᱭ ᱨᱩᱯᱮ ᱮᱢᱟᱜᱟᱜ ᱠᱟᱱᱟ, ᱚᱱᱟ ᱦᱩᱭᱩᱜ ᱠᱟᱱᱟ ᱱᱚᱜᱼᱚ ᱱᱚᱣᱟ ᱠᱚ ᱚᱱᱟ ᱨᱮᱭᱟᱜ ᱛᱤᱱᱟᱹᱜ ᱜᱟᱱ ᱫᱟᱹᱭᱠᱟᱹ᱾ ᱛᱚ ᱚᱱᱮ ᱚᱱᱠᱟ ᱠᱟᱛᱷᱟ, ᱛᱤᱱᱟᱹᱜ ᱜᱟᱱ ᱠᱟᱛᱷᱟ ᱵᱚᱱ ᱢᱮᱱ, ᱚᱱᱟ ᱨᱮᱭᱟᱜ ᱡᱟᱸᱜᱮ ᱫᱟᱨᱟᱢ ᱠᱟᱛᱷᱟ ᱵᱚᱱ ᱧᱮᱞᱟ᱾ ᱠᱟᱹᱴᱤᱡ ᱠᱷᱟᱴᱚ ᱛᱮᱧ ᱜᱟᱞᱢᱟᱨᱟᱣᱟ, ᱟᱹᱰᱤ ᱜᱟᱱ ᱥᱚᱢᱚᱭ ᱢᱟ ᱦᱟᱸᱜ ᱨᱚᱲ ᱨᱮᱭᱟᱜ ᱢᱟ ᱵᱟᱝ ᱠᱟᱱᱟ ᱦᱟᱸᱜ᱾ 23 ᱦᱩᱭᱱᱟ, ᱟᱨᱦᱚᱸ ᱵᱟᱨᱭᱟ ᱥᱮ ᱯᱮᱭᱟ ᱥᱮᱥᱚᱱ ᱢᱮᱱᱟᱜᱼᱟ᱾ ᱟᱯᱮ ᱯᱮ ᱵᱟᱲᱟᱭ ᱛᱟᱵᱚᱣᱟ ᱥᱮ ᱵᱟᱝᱟ, ᱮᱠᱥᱯᱨᱮᱥᱚᱱ, ᱯᱷᱨᱤᱰᱚᱢ ᱚᱯᱷ ᱥᱯᱤᱪ, ᱚᱱᱟ ᱫᱚ ᱥᱟᱶᱦᱮᱫ ᱞᱟᱹᱜᱤᱫ ᱛᱮᱫᱚ ᱵᱷᱟᱨᱚᱛ ᱨᱮᱭᱟᱜ ᱥᱚᱝᱵᱤᱫᱷᱟᱱ ᱨᱮ ᱱᱚᱣᱟ ᱢᱮᱱᱟᱜᱼᱟ, ᱦᱚᱠ ᱦᱤᱛ ᱨᱮ ᱢᱮᱱᱟᱜᱼᱟ, ᱡᱟᱦᱟᱸᱭ ᱡᱚᱛᱷᱟᱛ ᱠᱟᱛᱷᱟᱭ ᱢᱮᱱ ᱫᱟᱲᱮᱭᱟᱜᱼᱟ᱾ ᱚᱱᱟ ᱫᱚ ᱡᱟᱦᱟᱸᱭ ᱜᱮ ᱡᱟᱦᱟᱸ ᱠᱟᱛᱷᱟᱭ ᱢᱮᱱ ᱫᱟᱲᱮᱭᱟᱜᱼᱟ, ᱡᱚᱛᱷᱟᱛ ᱠᱟᱛᱷᱟ ᱫᱚ, ᱠᱤᱱᱛᱩ ᱵᱟᱹᱲᱤᱡ ᱠᱟᱛᱷᱟ ᱫᱚ ᱵᱟᱭ ᱢᱮᱱ ᱫᱟᱲᱮᱭᱟᱜᱼᱟ᱾ ᱚᱱᱟ ᱫᱚ ᱯᱷᱨᱤᱰᱚᱢ ᱥᱯᱤᱪ ᱨᱮᱫᱚ ᱵᱟᱝ ᱦᱤᱡᱩᱜᱼᱟ᱾ ᱥᱟᱶᱦᱮᱫ ᱨᱮᱦᱚᱸ ᱚᱱᱠᱟ ᱜᱮ, ᱚᱱᱚᱞᱤᱭᱟᱹ ᱪᱮᱫ ᱮ ᱚᱞ ᱫᱟᱲᱮᱭᱟᱜᱼᱟ, ᱚᱱᱟ ᱫᱚ ᱟᱡᱟᱜ ᱯᱷᱨᱤᱰᱚᱢ ᱢᱮᱱᱟᱜᱼᱟ᱾ ᱱᱤᱭᱩᱡᱽ ᱢᱤᱰᱤᱭᱟ ᱠᱚ, ᱱᱚᱣᱟ ᱯᱨᱤᱱᱴᱤᱝ ᱢᱤᱰᱤᱭᱟ ᱠᱚ ᱦᱩᱭᱩᱜ, ᱥᱳᱥᱟᱞ ᱢᱤᱰᱤᱭᱟ ᱠᱚ ᱡᱟᱦᱟᱸ ᱦᱩᱭᱩᱜ, ᱛᱤᱱᱟᱹᱝ ᱜᱟᱱ ᱤᱭᱟᱹ ᱡᱟᱭᱜᱟ ᱠᱚ, ᱰᱤᱡᱤᱴᱟᱞ ᱢᱤᱰᱤᱭᱟ ᱠᱚ ᱦᱩᱭᱩᱜ, ᱚᱱᱟ ᱨᱮᱦᱚᱸ ᱩᱱᱠᱩᱣᱟᱜ ᱢᱤᱫᱴᱟᱝ ᱤᱭᱟᱹ ᱢᱮᱱᱟᱜᱼᱟ, ᱯᱷᱩᱨᱜᱟᱹᱞ ᱢᱮᱱᱟᱜᱼᱟ, ᱤᱱᱰᱤᱯᱮᱱᱰᱮᱱᱴ ᱢᱮᱱᱟᱜᱼᱟ, ᱯᱷᱨᱤᱰᱚᱢ ᱚᱯᱷ ᱥᱯᱤᱪ ᱚᱱᱟ ᱦᱤᱡᱩᱜ ᱠᱟᱱᱟ᱾ ᱛᱚ ᱚᱱᱟ ᱨᱮᱭᱟᱜ ᱢᱟᱱᱮ ᱫᱚ ᱵᱟᱝ ᱠᱟᱱᱟ ᱚᱱᱟ ᱡᱟᱦᱟᱸ ᱛᱟᱦᱟᱸ ᱡᱟᱦᱟᱱᱟᱜ ᱜᱮ ᱢᱤᱫᱴᱟᱝ ᱵᱟᱹᱲᱤᱡ ᱠᱟᱛᱷᱟ ᱨᱚᱲ, ᱡᱟᱦᱟᱱᱟᱜ ᱜᱮ ᱢᱤᱫᱴᱟᱝ ᱚᱱᱟ ᱨᱮᱭᱟᱜ ᱮᱰᱵᱷᱟᱨᱥ ᱠᱟᱛᱷᱟ ᱨᱚᱲ ᱠᱤ ᱵᱟᱹᱲᱤᱡ ᱠᱟᱛᱷᱟ ᱨᱚᱲ, ᱚᱱᱟ ᱠᱚᱫᱚ ᱚᱱᱟ ᱨᱮᱫᱚ ᱵᱟᱝ, ᱯᱷᱨᱤᱰᱚᱢ ᱚᱯᱷ ᱥᱯᱤᱪ ᱨᱮᱫᱚ ᱵᱟᱝ ᱦᱤᱡᱩᱜᱼᱟ᱾ ᱛᱚᱵᱮ ᱚᱱᱠᱟ ᱠᱟᱛᱷᱟ ᱟᱯᱮ ᱯᱮ ᱵᱟᱲᱟᱭ ᱛᱟᱵᱚᱣᱟ, ᱥᱚᱵᱮᱱᱫᱨᱚ ᱥᱮᱠᱷᱚᱨ ᱦᱟᱸᱥᱫᱟ ᱢᱤᱫᱴᱟᱝ ᱵᱚᱦᱤ ᱚᱞ ᱟᱠᱟᱫᱼᱟ, ᱚᱱᱟ ᱦᱩᱭᱩᱜ ᱠᱟᱱᱟ ᱟᱹᱫᱤᱵᱟᱹᱥᱤᱥ will not dance. ᱩᱱᱤ ᱥᱟᱦᱤᱛᱛᱚ ᱮᱠᱟᱰᱮᱢᱤ ᱡᱩᱵᱚ ᱮᱣᱟᱨᱰ ᱮ ᱧᱟᱢ ᱟᱠᱟᱫᱼᱟ, ᱤᱝᱞᱤᱥ ᱛᱮ ᱢᱤᱫᱴᱟᱝ ᱵᱚᱦᱤ ᱚᱞ ᱟᱠᱟᱫᱼᱟᱭ, ᱢᱟᱨᱴᱤᱭᱟᱨᱥ ᱦᱮᱞᱢᱮᱴ ᱚᱯᱷ ᱨᱩᱯᱤ ᱵᱟᱥᱠᱮ᱾ ᱨᱩᱯᱤ ᱵᱟᱥᱠᱮ ᱪᱮᱛᱟᱱ ᱨᱮ ᱢᱤᱫᱴᱟᱝ ᱠᱟᱹᱦᱱᱤ ᱚᱞ ᱟᱠᱟᱫᱼᱟᱭ, ᱚᱱᱟ ᱜᱟᱢᱟᱢ ᱠᱟᱱᱟ, ᱚᱱᱟ ᱥᱟᱦᱤᱛᱛᱚ ᱮᱠᱟᱰᱮᱢᱤ ᱮᱣᱟᱨᱰ ᱮ ᱧᱟᱢ ᱠᱮᱜᱼᱟ᱾ ᱟᱹᱰᱤ ᱢᱟᱨᱟᱝ ᱚᱱᱚᱞᱤᱭᱟᱹ ᱠᱟᱱ ᱜᱮᱭᱟᱭ᱾ ᱩᱱᱤ ᱫᱚᱥᱟᱨ ᱵᱚᱦᱤ ᱡᱟᱦᱟᱸᱭ ᱪᱷᱟᱯᱟ ᱠᱮᱜᱼᱟ, ᱡᱟᱦᱟᱸ ᱯᱟᱵᱽᱞᱤᱠᱮᱥᱚᱱ ᱦᱩᱭᱮᱱ ᱛᱟᱭᱟ, ᱟᱹᱫᱤᱵᱟᱹᱥᱤᱥ will not dance, ᱟᱹᱫᱤᱵᱟᱹᱥᱤ ᱠᱚᱫᱚ ᱵᱟᱠᱚ ᱮᱱᱮᱡᱼᱟ᱾ ᱠᱤᱱᱛᱩ ᱯᱷᱮᱠᱴ ᱡᱟᱦᱟᱸᱭ ᱚᱞ ᱟᱠᱟᱫᱼᱟ, ᱯᱷᱮᱠᱴ ᱫᱚ ᱟᱹᱰᱤ ᱡᱚᱛᱷᱟᱛ ᱠᱟᱛᱷᱟᱭ ᱮᱢ ᱟᱠᱟᱫᱼᱟ᱾ ᱠᱤᱱᱛᱩ ᱛᱤᱱᱟᱹᱝ ᱜᱟᱱ ᱦᱚᱲ ᱱᱚᱣᱟ, ᱢᱮᱱᱫᱚ ᱡᱷᱟᱲᱠᱷᱚᱸᱰ ᱨᱮᱭᱟᱜ ᱛᱤᱱᱟᱹᱝ ᱴᱚᱴᱷᱟ ᱨᱮ, ᱜᱚᱴᱟ ᱫᱚ ᱵᱟᱝᱟ, ᱛᱤᱱᱟᱹᱝ ᱜᱟᱱ ᱦᱚᱲ ᱚᱱᱟ ᱪᱮᱛᱟᱱ ᱨᱮ ᱢᱤᱫᱴᱟᱝ ᱠᱟᱛᱷᱟ ᱠᱚ ᱨᱟᱠᱟᱵ ᱠᱮᱜᱼᱟ, ᱱᱚᱣᱟ ᱵᱚᱦᱤ ᱫᱚ ᱟᱵᱚᱣᱟᱜ ᱥᱟᱶᱛᱟ ᱪᱮᱛᱟᱱ ᱨᱮ ᱢᱤᱫᱴᱟᱝ ᱵᱟᱹᱲᱤᱡ ᱚᱨᱥᱚᱝ ᱮ ᱟᱹᱜᱩᱭᱮᱜᱼᱟ, ᱥᱟᱶᱛᱟ ᱨᱤᱱ ᱛᱤᱱᱟᱹᱝ ᱠᱩᱲᱤ ᱦᱚᱯᱚᱱ ᱪᱮᱛᱟᱱ ᱨᱮ ᱵᱟᱹᱲᱤᱡ ᱠᱟᱛᱷᱟ, ᱱᱮᱨᱮᱴᱤᱵᱷᱥ ᱢᱮᱱᱟᱜᱼᱟ, ᱚᱱᱠᱟᱱᱟᱜ ᱠᱟᱛᱷᱟ ᱜᱟᱵᱟᱱ ᱟᱠᱟᱱᱟ, ᱚᱱᱠᱟᱱᱟᱜ ᱠᱟᱛᱷᱟ ᱚᱞ ᱟᱠᱟᱱᱟ, ᱟᱹᱰᱤ ᱠᱚ ᱦᱳ ᱦᱟᱞᱟ ᱠᱮᱜᱼᱟ᱾ ᱥᱮᱥ ᱨᱮ ᱡᱷᱟᱲᱠᱷᱚᱸᱰ ᱵᱤᱫᱷᱟᱱ ᱥᱚᱵᱷᱟ ᱨᱮᱦᱚᱸ ᱱᱚᱣᱟ ᱠᱟᱛᱷᱟ ᱨᱟᱠᱟᱵ ᱮᱱᱟ᱾ ᱥᱚᱨᱠᱟᱨ ᱦᱚᱸ ᱵᱟᱭ ᱵᱟᱲᱟᱭᱟ, ᱚᱱᱟ ᱵᱩᱦᱤ ᱵᱟᱝ ᱫᱚᱭ ᱯᱟᱲᱦᱟᱣ ᱟᱠᱟᱫ, ᱚᱠᱚᱭ ᱮᱢᱮᱞᱮ ᱵᱟᱝ ᱫᱚ ᱵᱩᱦᱤ ᱠᱚ ᱯᱟᱲᱦᱟᱣ ᱟᱠᱟᱫ, ᱡᱟᱭᱦᱳᱠ ᱛᱤᱱᱟᱹᱝ ᱜᱟᱱ ᱦᱚᱲᱟᱜ ᱠᱟᱛᱷᱟ ᱛᱮ ᱚᱱᱟ ᱨᱮᱦᱚᱸ ᱵᱤᱫᱷᱟᱱ ᱥᱚᱵᱷᱟ ᱨᱮ ᱦᱳ ᱦᱟᱞᱟᱭᱮᱱᱟ, ᱡᱷᱟᱲᱠᱷᱚᱸᱰ ᱵᱤᱫᱷᱟᱱ ᱥᱚᱵᱷᱟ ᱨᱮᱭᱟᱜ ᱠᱟᱛᱷᱟ᱾ ᱥᱮᱥ ᱨᱮ ᱚᱱᱟ ᱵᱩᱦᱤ ᱦᱚᱸᱠᱚ ᱵᱮᱱ ᱠᱮᱜᱼᱟ᱾ ᱩᱱᱤ ᱫᱚ ᱢᱤᱫᱴᱟᱝ ᱰᱟᱠᱛᱚᱨ ᱠᱟᱱᱟᱭ᱾ ᱥᱮᱥ ᱨᱮ ᱰᱟᱠᱛᱚᱨ ᱠᱷᱚᱱ ᱦᱚᱸᱠᱚ ᱥᱟᱥᱯᱮᱱᱰ ᱠᱟᱫᱮᱭᱟ᱾ ᱚᱱᱠᱟ ᱦᱚᱸ ᱦᱩᱭᱮᱱᱟ᱾ ᱢᱮᱱᱫᱚ ᱚᱸᱰᱮ ᱯᱷᱨᱤᱰᱚᱢ ᱚᱯᱷ ᱥᱯᱤᱪ ᱡᱟᱦᱟᱸ ᱛᱟᱦᱮᱸ ᱠᱟᱱᱟ, ᱮᱠᱥᱯᱨᱮᱥᱚᱱ ᱡᱟᱦᱟᱸ ᱠᱟᱛᱷᱟ ᱢᱮᱱᱚᱜ ᱠᱟᱱᱟ, ᱚᱸᱰᱮ ᱮᱠᱥᱯᱨᱮᱥᱚᱱ ᱡᱟᱦᱟᱸ ᱵᱚ ᱢᱮᱱᱮᱜᱼᱟ, ᱟᱡᱟᱜ ᱮᱠᱥᱯᱨᱮᱥᱚᱱ ᱪᱮᱛᱟᱱ ᱨᱮ, ᱥᱟᱶᱦᱮᱫ ᱯᱟᱦᱴᱟ ᱛᱮ ᱡᱟᱦᱟᱸ ᱟᱡᱟᱜ ᱞᱟᱹᱭ ᱨᱮᱭᱟᱜ ᱠᱟᱛᱷᱟ, ᱚᱱᱟ ᱪᱮᱛᱟᱱ ᱨᱮ ᱢᱤᱫᱴᱟᱝ ᱟᱹᱰᱤ ᱢᱟᱨᱟᱝ ᱢᱤᱫᱴᱟᱝ ᱱᱮᱜᱮᱴᱤᱵᱷ ᱤᱢᱯᱟᱠᱴ ᱧᱩᱨ ᱮᱱᱟ, ᱢᱟᱱᱮ ᱵᱟᱹᱲᱤᱡ ᱚᱨᱥᱚᱝ ᱟᱡᱟᱜ ᱧᱩᱨ ᱮᱱᱟ᱾ ᱢᱟᱱᱮ ᱩᱱᱤ ᱱᱚᱝᱠᱟᱱᱟᱜ ᱵᱩᱦᱤ ᱵᱟᱭ ᱚᱞ ᱫᱟᱲᱮᱭᱟᱜᱼᱟ, ᱟᱡᱟᱜ ᱵᱩᱦᱤ ᱵᱟᱭ ᱯᱟᱲᱦᱟᱣᱟ, ᱦᱚᱲ ᱵᱟᱠᱚ ᱯᱟᱲᱦᱟᱣᱟ᱾ ᱚᱱᱟ ᱦᱚᱲ, ᱚᱱᱟ ᱥᱚᱨᱠᱟᱨ, ᱡᱷᱟᱲᱠᱷᱚᱸᱰ ᱥᱚᱨᱠᱟᱨ ᱚᱱᱟ ᱵᱩᱦᱤ ᱟᱹᱠᱷᱨᱤᱧ ᱦᱚᱸᱭ ᱢᱟᱱᱟ ᱞᱮᱫᱼᱟ᱾ ᱛᱚ ᱡᱷᱟᱲᱠᱷᱚᱸᱰ ᱥᱚᱨᱠᱟᱨ ᱪᱮᱫ ᱪᱤᱠᱟᱹ ᱠᱮᱫᱼᱟ? ᱟᱹᱰᱤ ᱜᱟᱱ ᱟᱹᱠᱤᱞᱟᱱ ᱦᱚᱲ ᱠᱚ ᱥᱟᱞᱟᱜ ᱮ ᱜᱟᱞᱢᱟᱨᱟᱣ ᱠᱮᱫᱼᱟ, ᱚᱱᱚᱞᱤᱭᱟᱹ ᱠᱚ ᱥᱟᱶ ᱮ ᱜᱟᱞᱢᱟᱨᱟᱣ ᱠᱮᱫᱼᱟ᱾ ᱚᱱᱚᱞᱤᱭᱟᱹ ᱦᱚᱲ ᱠᱚ ᱮᱢᱟᱫᱮᱭᱟ, ᱵᱟᱝᱟ, ᱥᱟᱶᱦᱮᱫ ᱨᱮᱫᱚ ᱟᱹᱰᱤ ᱜᱟᱱ ᱠᱟᱛᱷᱟ ᱢᱮᱱᱚᱜᱚᱜᱼᱟ, ᱚᱱᱟ ᱫᱚ ᱨᱟᱭᱴᱟᱨᱥᱟᱜ ᱯᱷᱨᱤᱰᱚᱢ ᱚᱯᱷ ᱥᱯᱤᱪ ᱢᱮᱱᱟᱜᱼᱟ᱾ ᱛᱟᱦᱚᱞᱮ ᱩᱱᱤ ᱪᱮᱫ ᱮ ᱪᱤᱠᱟᱹ ᱠᱮᱫᱼᱟ? ᱡᱷᱟᱲᱠᱷᱚᱸᱰ ᱥᱚᱨᱠᱟᱨ ᱢᱤᱫᱴᱟᱝ ᱠᱚᱢᱤᱴᱤ ᱜᱚᱴᱷᱚᱱ ᱠᱮᱫᱼᱟ, ᱛᱤᱱᱟᱹᱜ ᱜᱟᱱ ᱟᱹᱠᱤᱞᱟᱱ ᱦᱚᱲ ᱤᱫᱤ ᱠᱟᱛᱮ᱾ ᱚᱱᱚᱞᱤᱭᱟᱹ ᱦᱚᱲ ᱠᱚ, ᱮᱴᱟᱜ ᱞᱮᱝᱜᱩᱭᱮᱡᱽ ᱨᱮᱱ ᱦᱚᱲ ᱠᱚ ᱤᱫᱤ ᱠᱟᱛᱮ ᱢᱤᱫᱴᱟᱝ ᱠᱚᱢᱤᱴᱤ ᱜᱚᱴᱷᱚᱱ ᱠᱮᱜᱼᱟᱭ᱾ ᱟᱨ ᱩᱱᱠᱩ ᱠᱚᱢᱤᱴᱤ ᱢᱤᱫᱴᱟᱝ ᱤᱭᱟᱹ ᱠᱚ ᱮᱢᱟᱫᱮᱭᱟ, ᱨᱤᱯᱳᱨᱴ ᱠᱚ ᱮᱢᱟᱫᱮᱭᱟ᱾ ᱨᱤᱯᱳᱨᱴ ᱨᱮ ᱩᱱᱠᱩ ᱠᱚ ᱧᱮᱞ ᱠᱮᱜᱼᱟ, ᱱᱚᱣᱟ ᱨᱮᱫᱚ ᱚᱱᱠᱟ ᱪᱮᱫ ᱦᱚᱸ ᱵᱟᱹᱱᱩᱜ ᱟᱱᱟ, ᱥᱟᱶᱦᱮᱫ ᱨᱮᱫᱚ ᱟᱹᱰᱤᱜᱟᱱ ᱠᱟᱛᱷᱟ ᱢᱮᱱᱚᱜᱚᱜᱼᱟ, ᱠᱤᱱᱛᱩ ᱟᱡᱟᱜ ᱠᱟᱹᱦᱱᱤ ᱚᱠᱟ ᱞᱮᱠᱟ, ᱱᱟᱣᱟ ᱥᱮᱯ ᱚᱠᱟ ᱞᱮᱠᱟᱭ ᱮᱢ ᱟᱠᱟᱫᱼᱟ, ᱚᱠᱟ ᱢᱚᱦᱰᱟ ᱛᱮ ᱩᱱᱤ ᱞᱟᱹᱭᱮᱜᱼᱟᱭ, ᱚᱱᱟ ᱫᱚ ᱥᱟᱶᱦᱮᱫ ᱥᱮᱱ ᱛᱮᱫᱚ ᱟᱹᱰᱤ ᱜᱚᱱᱚᱝ ᱟᱱᱟᱜ ᱥᱮᱛᱮᱫ ᱛᱟᱦᱮᱸ ᱠᱟᱱᱟ᱾ ᱡᱮ ᱟᱹᱰᱤ ᱵᱮᱥ ᱨᱤᱯᱳᱨᱴ ᱠᱚ ᱮᱢ ᱠᱮᱜᱼᱟ, ᱡᱟᱦᱳ ᱩᱱᱤ ᱴᱷᱮᱱ ᱡᱟᱦᱟᱸ ᱥᱟᱥᱯᱮᱱᱥᱚᱱ ᱚᱨᱰᱟᱨ ᱛᱟᱦᱮᱸ ᱠᱟᱱᱟ, ᱚᱱᱟ ᱫᱚᱠᱚ ᱨᱤᱢᱩᱵᱷ ᱠᱮᱜᱼᱟ, ᱚᱱᱟ ᱫᱚᱠᱚ ᱟᱹᱜᱩ ᱨᱩᱣᱟᱹᱲ ᱠᱮᱜᱼᱟ᱾ ᱩᱱᱤ ᱪᱟᱹᱠᱨᱤ ᱡᱚᱭᱮᱱ ᱠᱮᱜᱼᱟ, ᱱᱤᱛᱚᱜ ᱡᱚᱭᱮᱱ ᱟᱠᱟᱫ ᱥᱮ ᱵᱟᱝ ᱢᱟᱲᱟᱝ ᱛᱤᱱ ᱫᱤᱱ ᱪᱚ ᱵᱟᱭ ᱡᱚᱭᱮᱱ ᱞᱮᱫ ᱛᱟᱦᱮᱸᱫ, ᱡᱚᱭᱮᱱ ᱟᱠᱟᱫᱼᱟᱭ, ᱦᱳᱭ᱾ ᱚᱱᱠᱟ ᱜᱷᱚᱴᱚᱱ ᱦᱩᱭᱮᱱᱟ᱾ ᱠᱤᱱᱛᱩ ᱟᱨ ᱚᱱᱟ ᱥᱚᱨᱠᱟᱨ ᱫᱚ, ᱚᱱᱟ ᱥᱚᱨᱠᱟᱨ ᱵᱩᱦᱤ ᱦᱚᱸᱭ ᱤᱭᱟᱹ ᱠᱮᱜᱼᱟ, ᱨᱤᱞᱤᱡᱽ ᱠᱮᱜᱼᱟ᱾ ᱟᱡᱟᱜ ᱡᱟᱦᱟᱸ ᱵᱮᱱ ᱞᱮᱜᱼᱟ ᱡᱷᱟᱲᱠᱷᱚᱸᱰ ᱥᱚᱨᱠᱟᱨ, ᱡᱷᱟᱲᱠᱷᱚᱸᱰ ᱨᱮ ᱚᱱᱟ ᱵᱟᱝ ᱤᱭᱟᱹ ᱞᱟᱹᱜᱤᱫ ᱠᱟᱛᱷᱟ, ᱵᱟᱝ ᱟᱹᱠᱷᱨᱤᱧ ᱵᱟᱠᱷᱨᱟ, ᱠᱤᱱᱛᱩ ᱚᱱᱟ ᱦᱚᱸ ᱟᱡ ᱮ ᱞᱤᱯᱷᱴ ᱚᱪᱚᱜ ᱠᱮᱜᱼᱟ᱾ ᱢᱮᱱᱫᱚ ᱱᱚᱣᱟ ᱢᱮᱱ ᱨᱮᱭᱟᱜ ᱠᱟᱛᱷᱟ ᱫᱚ ᱦᱩᱭᱩᱜ ᱠᱟᱱᱟ, ᱡᱟᱦᱟᱸ ᱮᱠᱥᱯᱨᱮᱥᱚᱱ, ᱡᱟᱦᱟᱸ ᱠᱟᱛᱷᱟ ᱢᱮᱱᱚᱜᱚᱜ ᱠᱟᱱᱟ, ᱚᱱᱟ ᱫᱚ ᱢᱤᱫᱴᱟᱝ ᱚᱱᱚᱞᱤᱭᱟᱹᱣᱟᱜ ᱡᱚᱛᱷᱟᱛ ᱠᱟᱛᱷᱟ ᱥᱚᱫᱚᱨ ᱨᱮ ᱢᱤᱫᱴᱟᱝ ᱥᱟᱶᱦᱮᱫ ᱥᱮᱫ ᱛᱮ ᱦᱩᱭᱩᱜ, ᱢᱤᱫᱴᱟᱝ ᱱᱟᱣᱟ ᱨᱩᱯ ᱮᱢ ᱠᱟᱛᱮ ᱥᱚᱫᱚᱨ, ᱚᱱᱟ ᱫᱚ ᱟᱡᱟᱜ ᱯᱷᱩᱨᱜᱟᱹᱞ ᱢᱮᱱᱟᱜᱼᱟ, ᱚᱱᱟ ᱫᱚ ᱟᱡᱟᱜ ᱯᱷᱨᱤᱰᱚᱢ ᱢᱮᱱᱟᱜᱼᱟ᱾ ᱱᱚᱣᱟ ᱢᱤᱫᱴᱟᱝ ᱦᱚᱞᱟ ᱢᱟᱦᱫᱮᱨ ᱜᱮ ᱢᱤᱫᱴᱟᱝ ᱫᱟᱹᱭᱠᱟᱹ ᱠᱟᱛᱷᱟ ᱱᱚᱰᱮ, ᱯᱩᱨᱱᱚ ᱦᱮᱢᱵᱨᱚᱢ ᱫᱟᱫᱟ ᱢᱮᱱᱟᱭᱟ ᱥᱮ ᱵᱟᱝᱟ, ᱱᱚᱣᱟ ᱜᱟᱭᱟᱱ ᱪᱮᱛᱟᱱ ᱨᱮ ᱢᱤᱫᱴᱟᱝ ᱚᱱᱠᱟᱱ ᱠᱟᱛᱷᱟ ᱨᱟᱠᱟᱵ ᱠᱟᱱ ᱛᱟᱦᱮᱸᱫ᱾ ᱵᱟᱨᱤᱯᱚᱫᱟ ᱨᱮ ᱱᱚᱣᱟ ᱠᱟᱛᱷᱟᱧ ᱢᱮᱱᱮᱫ ᱛᱟᱦᱮᱸᱫ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱳᱰᱤᱥᱟ ᱜᱟᱶᱛᱟ, ᱳᱰᱤᱥᱟ ᱪᱟᱸᱜᱟ ᱨᱮᱭᱟᱜ ᱡᱟᱦᱟᱸ ᱢᱤᱫᱴᱟᱝ ᱜᱟᱞᱚᱪ ᱦᱩᱭᱩᱜ ᱠᱟᱱ ᱛᱟᱦᱮᱸᱫ, ᱚᱱᱠᱟᱱᱟᱜ ᱠᱟᱛᱷᱟ, ᱮᱠᱥᱯᱨᱮᱥᱚᱱ ᱨᱮᱭᱟᱜ ᱠᱟᱛᱷᱟ ᱱᱚᱰᱮ᱾ ᱪᱚᱱᱫᱨᱚ ᱢᱳᱦᱚᱱ ᱥᱚᱨᱮᱱ, ᱡᱷᱟᱲᱠᱷᱚᱸᱰ ᱚᱯᱮᱨᱟ, ᱚᱱᱟ ᱨᱤᱱᱤᱡ ᱮᱰᱵᱷᱟᱭᱡᱟᱨ ᱤᱧ ᱦᱚᱸᱧ ᱛᱟᱦᱮᱸ ᱠᱟᱱᱟ᱾ ᱩᱱᱤ ᱚᱱᱟᱨᱮ ᱢᱤᱫᱴᱟᱝ ᱵᱩᱦᱤ ᱚᱞ ᱞᱮᱫᱟᱭ, ᱪᱷᱟᱹᱲᱩᱭ ᱠᱩᱲᱤ ᱯᱤᱰᱜᱟᱹᱣ ᱟᱠᱟᱱ ᱢᱚᱬᱮ ᱴᱚᱞᱟ ᱠᱚᱲᱟ ᱠᱚ ᱠᱟᱢᱥᱟᱣ ᱟᱠᱟᱱ ᱵᱩᱦᱤ ᱠᱟᱱᱟ᱾ ᱟᱹᱰᱤ ᱜᱟᱱ ᱜᱚᱴᱟ ᱪᱟᱞᱟᱣ ᱮᱱᱟ, ᱳᱰᱤᱥᱟ ᱵᱮᱝᱜᱚᱞ ᱜᱚᱴᱟ ᱪᱟᱞᱟᱣ ᱮᱱᱟ᱾ ᱛᱤᱱ ᱡᱚᱠᱷᱚᱱ ᱤᱭᱟᱹ ᱨᱮ ᱫᱮᱠᱷᱟᱣᱮᱫ ᱛᱟᱦᱮᱸᱫ ᱟᱵᱚ ᱱᱚᱣᱟ ᱵᱳᱠᱟᱨᱳ ᱥᱩᱨ ᱨᱮ, ᱛᱟᱦᱞᱮ ᱛᱤᱱᱟᱹᱜ ᱜᱟᱱ ᱠᱩᱲᱤ ᱦᱮᱡ ᱠᱟᱛᱮ ᱚᱱᱟ ᱠᱚ ᱢᱟᱱᱟ ᱠᱮᱜᱼᱟ, ᱢᱮᱱᱟ ᱱᱚᱣᱟ ᱫᱚ ᱢᱤᱫᱴᱟᱝ ᱵᱟᱹᱲᱤᱡ ᱤᱢᱯᱨᱮᱥᱚᱱ ᱦᱤᱡᱩᱜ ᱠᱟᱱᱟ ᱠᱩᱲᱤ ᱠᱚ ᱪᱮᱛᱟᱱ ᱨᱮ, ᱩᱱᱠᱩᱣᱟᱜ ᱰᱤᱜᱽᱱᱤᱴᱤ ᱪᱮᱛᱟᱱ ᱨᱮ, ᱩᱱᱠᱩᱣᱟᱜ ᱢᱟᱱ ᱥᱚᱱᱢᱟᱱ ᱪᱮᱛᱟᱱ ᱨᱮ ᱟᱸᱪ ᱦᱤᱡᱩᱜ ᱠᱟᱱᱟ, ᱱᱚᱣᱟ ᱵᱩᱦᱤ ᱫᱚ ᱵᱟᱢ ᱫᱮᱠᱷᱟᱣ ᱫᱟᱲᱮᱭᱟᱜᱼᱟ᱾ ᱩᱱᱤ 10-15 ᱯᱮᱡᱽ ᱤᱝᱞᱤᱥ ᱛᱮ ᱢᱤᱫᱴᱟᱝ ᱰᱨᱟᱯᱷᱴ ᱠᱟᱛᱮ ᱩᱱᱤ ᱠᱚ ᱮᱢᱟ ᱫᱮᱭᱟ᱾ ᱦᱟᱱᱛᱮ ᱠᱚ ᱢᱮᱱᱟ, "ᱡᱟᱛᱨᱟ ᱦᱚᱸ ᱟᱞᱚᱢ ᱡᱟᱛᱨᱟᱭᱟ᱾" ᱛᱟᱦᱞᱮ ᱩᱱᱤ ᱪᱮᱫ ᱮ ᱪᱤᱠᱟᱹ ᱠᱮᱭᱟ? ᱩᱱᱤ ᱡᱟᱦᱟᱸ ᱞᱟᱥᱴ ᱢᱳᱢᱮᱱᱴ ᱨᱮ ᱤᱧᱮ ᱠᱚᱱᱴᱟᱠᱴ ᱠᱮᱫᱤᱧᱟ, ᱪᱮᱫ ᱦᱩᱭᱩᱜᱼᱟ? ᱟᱫᱚᱧ ᱢᱮᱛᱟᱭ ᱠᱟᱱᱟ, "ᱩᱱᱠᱩ ᱡᱷᱚᱛᱚ ᱦᱚᱲ ᱫᱩᱲᱩᱵ ᱠᱚᱢ ᱯᱷᱨᱤ ᱛᱮ, ᱡᱟᱦᱟᱸ ᱜᱮ ᱩᱱᱠᱩ ᱠᱚᱢᱤᱴᱤ ᱡᱟᱦᱟᱸ ᱢᱮᱱᱟᱜ ᱠᱚᱣᱟ, ᱵᱟᱠᱷᱟᱱ 2000, 5000, 10,000 ᱞᱚᱥ ᱦᱚᱪᱚ, ᱩᱱᱠᱩ ᱡᱷᱚᱛᱚ ᱫᱩᱲᱩᱵ ᱦᱚᱪᱚ ᱠᱚᱢ ᱟᱨ ᱠᱩᱲᱤ ᱧᱮᱞ ᱦᱚᱪᱚ ᱠᱚᱢ᱾" ᱟᱨ ᱵᱩᱦᱤ ᱨᱮᱱᱟᱜ ᱯᱷᱮᱠᱴ ᱛᱟᱭ ᱫᱚ ᱵᱩᱜᱤ ᱜᱮᱭᱟ, ᱞᱤᱴᱟᱨᱮᱨᱤ ᱣᱟᱨᱰ ᱛᱮ ᱚᱱᱟ ᱮᱠᱥᱯᱨᱮᱥᱚᱱ ᱟᱠᱟᱫᱼᱟ, ᱢᱮᱱᱠᱷᱟᱱ ᱚᱱᱟ ᱧᱩᱛᱩᱢ ᱚᱱᱩᱥᱟᱨ ᱛᱮ ᱡᱟᱦᱟᱸ ᱤᱭᱟᱹᱜ ᱠᱟᱱᱟ, ᱚᱱᱟ ᱫᱚ ᱱᱟᱦᱟᱜ ᱡᱟᱦᱟᱸ ᱱᱚᱰᱮ ᱥᱮᱯᱤᱝ ᱚᱯᱷ ᱱᱤᱭᱩ ᱱᱮᱨᱮᱴᱤᱵᱷ ᱠᱟᱛᱷᱟ ᱡᱟᱦᱟᱸ ᱢᱮᱱᱚᱜᱚᱜ ᱠᱟᱱᱟ, ᱚᱱᱮ ᱚᱱᱟ ᱥᱮᱫ ᱛᱮ ᱚᱱᱟ ᱫᱚ ᱪᱟᱞᱟᱜ ᱠᱟᱱᱟ, ᱢᱮᱱᱠᱷᱟᱱ ᱩᱱᱠᱩ ᱫᱚ ᱵᱟᱠᱚ ᱮᱠᱥᱮᱯᱴᱮᱜᱼᱟ᱾ ᱵᱩᱦᱤ ᱦᱚᱸ ᱱᱟᱯᱟᱭ ᱜᱮᱭᱟ᱾ ᱦᱚᱞᱟ ᱢᱟᱦᱫᱮᱨ ᱟᱨ ᱢᱤᱫᱴᱟᱝ ᱵᱩᱦᱤ ᱦᱩᱭᱩᱜ ᱠᱟᱱ ᱛᱟᱦᱮᱸᱫ, ᱚᱱᱟ ᱱᱤᱛ ᱦᱚᱸ ᱡᱷᱟᱢᱮᱞᱟ ᱪᱟᱞᱟᱜ ᱠᱟᱱ ᱜᱮ ᱛᱟᱦᱮᱸᱫ, ᱪᱟᱞᱟᱜ ᱠᱟᱱᱟ᱾ ᱱᱚᱣᱟ ᱤᱭᱟᱹ ᱨᱮ, ᱵᱟᱵᱟ ᱜᱚᱡᱮᱥᱚᱨ ᱜᱟᱭᱟᱱ ᱵᱟᱹᱠᱷᱩᱞᱟᱜ, ᱦᱚᱞᱟ ᱧᱤᱫᱟᱹ ᱥᱟᱲᱟ ᱥᱟᱹᱛᱤᱧ ᱦᱚᱧᱦᱟᱨᱤᱧᱮ ᱡᱚᱴᱮᱫ ᱟᱹᱫᱤᱧ᱾ ᱪᱮᱫ ᱵᱩᱡᱷᱟᱹᱜ ᱠᱟᱱᱟ? ᱦᱚᱞᱟ ᱧᱤᱫᱟᱹ ᱥᱟᱲᱟ ᱥᱟᱹᱛᱤᱧ ᱦᱚᱧᱦᱟᱨᱤᱧ ᱡᱚᱴᱮᱫ ᱟᱹᱫᱤᱧ᱾ ᱥᱚᱫᱷᱮ ᱥᱚᱫᱷᱮ ᱦᱚᱲ ᱠᱚ ᱢᱮᱱᱮᱫᱼᱟ, ᱢᱟᱱᱮ ᱩᱱᱤ ᱠᱩᱲᱤ ᱦᱚᱯᱚᱱ, ᱢᱟᱱᱮ ᱵᱚᱠᱚᱛ ᱵᱟᱹᱦᱩ ᱚᱠᱚᱭ ᱦᱚᱧᱦᱟᱨ ᱟᱠᱟᱫᱮᱭᱟ, ᱩᱱᱤ ᱥᱟᱞᱟᱜ ᱱᱩᱭᱟᱜ ᱫᱩᱞᱟᱹᱲ ᱥᱟᱹᱜᱟᱹᱭ ᱢᱮᱱᱟᱜᱼᱟ᱾ ᱦᱚᱲ ᱫᱚ ᱥᱚᱡᱷᱮ ᱦᱤᱥᱟᱹᱵ ᱛᱮᱫᱚ ᱚᱱᱮ ᱚᱱᱟ ᱠᱚ ᱵᱩᱡᱷᱟᱹᱣ ᱠᱮᱜᱼᱟ᱾ ᱚᱱᱟ ᱵᱩᱦᱤ ᱤᱫᱤ ᱠᱟᱛᱮ ᱢᱤᱫᱴᱟᱝ ᱛᱷᱟᱱᱟ ᱨᱮᱦᱚᱸ, ᱨᱟᱥᱜᱚᱵᱤᱱᱫᱯᱩᱨ ᱛᱷᱟᱱᱟ ᱨᱮ ᱢᱮᱱᱟᱜᱼᱟ, ᱦᱚᱞᱟ ᱢᱟᱦᱫᱮᱨ ᱰᱷᱮᱸᱜᱟᱱᱟᱲᱤ ᱨᱮ ᱚᱱᱟ ᱠᱚ ᱢᱟᱱᱟᱭ ᱠᱟᱱ ᱛᱟᱦᱮᱸᱫ ᱢᱟᱹᱡᱷᱤ ᱯᱟᱨᱜᱟᱱᱟ ᱠᱚ, ᱡᱟᱦᱳ ᱚᱱᱟᱭ ᱫᱮᱠᱷᱟᱣ ᱠᱮᱜᱼᱟ᱾ ᱛᱟᱨᱯᱚᱨᱮ 7 ᱡᱟᱱᱩᱣᱟᱨᱤ ᱚᱱᱟ ᱩᱞᱤ ᱟᱹᱬᱩᱣᱟᱹ ᱨᱮ ᱦᱟᱸᱜ ᱮ ᱫᱮᱠᱷᱟᱣᱟ, ᱠᱷᱩᱱᱴᱟᱹᱣ ᱡᱟᱛᱨᱟ ᱨᱮ, ᱚᱱᱟ ᱵᱟᱠᱷᱨᱟ ᱦᱚᱸ ᱢᱤᱫᱴᱟᱝ ᱢᱚᱰᱨᱟ ᱛᱷᱟᱱᱟ ᱨᱮᱠᱚ ᱮᱢ ᱟᱠᱟᱜᱼᱟ᱾ ᱚᱱᱟᱨᱮ ᱢᱤᱫᱴᱟᱝ ᱱᱚᱣᱟ ᱯᱷᱮᱠᱴ ᱫᱚ ᱱᱚᱜᱼᱚ ᱱᱚᱣᱟ ᱠᱟᱱ ᱛᱟᱭᱟ, ᱵᱟᱨᱭᱟ ᱵᱚᱭᱦᱟ ᱢᱮᱱᱟᱜ ᱠᱤᱱᱟ, ᱢᱟᱨᱟᱝᱤᱡ ᱚᱲᱟᱜ ᱨᱮ ᱛᱟᱦᱮᱱᱟᱭ, ᱦᱩᱰᱤᱧᱤᱡ ᱮ ᱪᱟᱹᱠᱨᱤ ᱟᱠᱟᱫᱼᱟ, ᱩᱱᱤ ᱵᱟᱹᱦᱩ ᱛᱟᱭ ᱢᱮᱱᱟᱭᱟ ᱚᱲᱟᱜ ᱨᱮ᱾ ᱱᱚᱝᱠᱟ ᱢᱤᱫᱴᱟᱝ ᱥᱤᱪᱩᱭᱮᱥᱚᱱ, ᱢᱤᱫᱴᱟᱝ ᱥᱟᱨᱠᱟᱢᱥᱴᱮᱱᱥ ᱥᱮᱴᱮᱨ ᱟᱠᱟᱱᱟ᱾ ᱛᱚ ᱢᱟᱱᱮ ᱦᱚᱲᱢᱚ ᱵᱟᱹᱲᱤᱡ, ᱥᱟᱥᱛᱷᱚᱜᱚᱛᱚ ᱠᱟᱨᱚᱱ, ᱢᱮᱰᱤᱠᱮᱞ ᱜᱨᱟᱣᱩᱱᱰ, ᱚᱲᱟᱜ ᱨᱮ ᱦᱚᱲ ᱵᱟᱹᱱᱩᱜ ᱠᱚᱣᱟ, ᱩᱱᱤ ᱠᱩᱲᱤ, ᱩᱱᱤ ᱵᱟᱹᱦᱩ ᱠᱩᱲᱤ ᱤᱫᱤ ᱦᱩᱭᱩᱜᱼᱟ, ᱚᱲᱟᱜ ᱨᱮ ᱚᱠᱚᱭ ᱦᱚᱸ ᱵᱟᱹᱱᱩᱜ ᱠᱚᱣᱟ᱾ ᱛᱟᱦᱞᱮ ᱚᱱᱟ ᱡᱟᱭᱜᱟ ᱨᱮ ᱩᱱᱤ ᱦᱚᱧᱦᱟᱨ ᱛᱮᱫ ᱩᱱᱤ ᱡᱚᱴᱮᱫ ᱟᱠᱟᱫᱮᱭᱟᱭ᱾ ᱡᱚᱴᱮᱫ ᱠᱟᱛᱮ ᱩᱱᱤ ᱟᱢᱵᱩᱞᱮᱱᱥ ᱨᱮ ᱤᱫᱤ ᱠᱟᱭᱟᱭ, ᱨᱟᱠᱟᱵ ᱠᱟᱭᱟᱭ, ᱠᱤ ᱡᱟᱦᱟᱸ ᱪᱤᱠᱟᱹ ᱠᱟᱭᱟᱭ, ᱩᱱᱤ ᱪᱟᱞᱟᱣ ᱟᱠᱟᱱᱟᱭ ᱢᱮᱰᱤᱠᱮᱞ᱾ ᱢᱮᱰᱤᱠᱮᱞᱮ ᱪᱟᱞᱟᱣ ᱟᱠᱟᱱᱟ, ᱩᱱᱤ ᱵᱟᱧᱪᱟᱣ ᱟᱠᱟᱱᱟᱭ᱾ ᱚᱱᱟ ᱵᱮᱲᱟ ᱨᱮ ᱡᱩᱫᱤ ᱩᱱᱤ ᱦᱚᱧᱦᱟᱨ ᱛᱮᱫ ᱵᱟᱭ ᱡᱚᱴᱮᱫ ᱠᱮᱭᱟ, ᱦᱚᱧᱦᱟᱨ ᱛᱮᱫ ᱵᱟᱭ ᱨᱟᱠᱟᱵ ᱠᱮᱭᱟ, ᱛᱟᱦᱞᱮ ᱦᱩᱭᱛᱚ ᱩᱱᱤ ᱜᱩᱡᱩᱜ ᱨᱮᱭᱟᱜ ᱦᱚᱸ ᱢᱤᱫᱴᱟᱝ ᱛᱟᱦᱮᱸ ᱠᱟᱱᱟ ᱫᱟᱣ᱾ ᱵᱩᱡᱷᱟᱹᱣ? ᱚᱱᱮ ᱚᱱᱠᱟ ᱠᱟᱛᱷᱟ᱾ ᱯᱷᱮᱠᱴ ᱡᱟᱦᱟᱸ ᱧᱮᱞᱚᱜ ᱠᱟᱱᱟ ᱵᱩᱦᱤ ᱨᱮᱭᱟᱜ, ᱱᱚᱣᱟ ᱦᱚᱸ ᱴᱷᱤᱠ ᱜᱮ, ᱢᱤᱫ ᱤᱭᱟᱹ ᱫᱚ ᱴᱷᱤᱠ ᱜᱮ ᱛᱟᱭᱟ᱾ ᱢᱮᱱᱠᱷᱟᱱ ᱦᱚᱲ ᱡᱚᱠᱷᱚᱱ ᱠᱚ ᱟᱸᱡᱚᱢᱮᱜᱼᱟ, ᱥᱚᱡᱷᱮ ᱛᱮᱠᱚ ᱤᱫᱤᱭᱮᱜᱼᱟ, ᱱᱚᱣᱟ ᱫᱚ ᱢᱤᱫᱴᱟᱝ ᱫᱩᱞᱟᱹᱲ ᱥᱟᱹᱜᱟᱹᱭ ᱨᱮᱭᱟᱜ ᱢᱤᱫᱴᱟᱝ ᱠᱟᱹᱦᱱᱤ ᱠᱟᱱᱟ, ᱵᱟᱢ ᱫᱮᱠᱷᱟᱣ ᱫᱟᱲᱮᱭᱟᱜᱼᱟ᱾ ᱢᱚᱰᱨᱟ ᱛᱷᱟᱱᱟ ᱨᱮ ᱠᱮᱥ ᱦᱚᱸ ᱮᱢ ᱟᱠᱟᱱᱟ᱾ ᱵᱩᱡᱷᱟᱹᱣ? 7/11 ᱨᱮ ᱦᱟᱸᱜ ᱱᱚᱣᱟ ᱢᱮᱱᱟᱜᱼᱟ, ᱢᱚᱰᱨᱟ ᱟᱹᱬᱩᱣᱟᱹ ᱠᱷᱩᱱᱴᱟᱹᱣ ᱡᱟᱛᱨᱟ ᱨᱮ ᱱᱚᱣᱟ ᱫᱮᱠᱷᱟᱜᱼᱟ᱾ ᱡᱟᱦᱳᱠ, ᱚᱱᱮ ᱚᱱᱠᱟ ᱠᱟᱛᱷᱟ, ᱱᱚᱣᱟ ᱮᱠᱥᱯᱨᱮᱥᱚᱱ ᱨᱮᱭᱟᱜ ᱠᱟᱛᱷᱟᱧ ᱢᱮᱱᱮᱜᱼᱟ᱾ ᱟᱨ ᱱᱚᱣᱟ ᱱᱤᱭᱩ ᱥᱮᱯ, ᱡᱟᱦᱟᱸ ᱱᱤᱛᱟᱜ ᱡᱩᱜᱽ ᱥᱟᱶᱛᱮ ᱚᱱᱟ ᱚᱠᱟ ᱟᱠᱟᱨᱮᱢ ᱮᱢᱟ, ᱚᱠᱟ ᱨᱩᱯᱮᱢ ᱮᱢᱮᱜᱼᱟ, ᱱᱚᱜᱼᱚ ᱱᱚᱝᱠᱟᱱᱟᱜ ᱟᱹᱰᱤᱜᱟᱱ ᱠᱟᱛᱷᱟ ᱢᱮᱱᱟᱜᱼᱟ᱾ ᱡᱟᱦᱳᱠ, ᱜᱟᱞᱚᱪ ᱠᱚᱢᱟ ᱟᱹᱰᱤᱜᱟᱱ ᱜᱮ ᱱᱚᱣᱟ ᱪᱮᱛᱟᱱ ᱢᱟ ᱟᱹᱰᱤ ᱜᱟᱹᱦᱤᱨ ᱜᱟᱞᱚᱪ ᱦᱩᱭᱩᱜᱼᱟ, ᱟᱹᱰᱤ ᱡᱷᱟᱹᱞ ᱱᱚᱣᱟ ᱢᱟ ᱜᱚᱦᱚᱲ ᱠᱚᱜᱼᱟ᱾ ᱛᱚᱵᱮ ᱩᱱᱟᱹᱝ ᱢᱮᱱ ᱠᱟᱛᱮ ᱡᱟᱦᱳᱠ, ᱠᱷᱟᱴᱚ ᱛᱮ ᱤᱱᱟᱹᱝ ᱠᱟᱛᱷᱟᱧ ᱢᱮᱱᱮᱫ ᱜᱮ ᱛᱟᱵᱚᱣᱟ᱾ ᱱᱤᱛᱟᱜ ᱡᱟᱦᱟᱸ ᱥᱟᱛᱟᱢ ᱥᱟᱯᱲᱟᱣ ᱟᱠᱟᱱᱟ, ᱛᱮᱦᱮᱧ ᱠᱷᱚᱱ 5 ᱥᱮᱨᱢᱟ ᱠᱤ 10 ᱥᱮᱨᱢᱟ ᱨᱮ ᱡᱟᱦᱟᱸ ᱟᱭᱥᱣᱟ ᱯᱟᱦᱴᱟ ᱠᱷᱚᱱ ᱡᱟᱦᱟᱸ ᱥᱟᱛᱟᱢ ᱥᱟᱯᱲᱟᱜ ᱠᱟᱱ ᱛᱟᱦᱮᱸᱫ, ᱚᱱᱟ ᱥᱟᱠᱟᱢ ᱫᱚ ᱛᱟᱦᱮᱸ ᱠᱟᱱᱟ, ᱚᱱᱟ ᱨᱮᱭᱟᱜ ᱴᱚᱯᱤᱠ ᱫᱚ ᱥᱚᱡᱷᱮ ᱥᱚᱡᱷᱮ ᱯᱮ ᱧᱟᱢ ᱛᱟᱦᱮᱸᱫ, ᱢᱤᱫ ᱞᱟᱭᱤᱱ ᱛᱮᱯᱮ ᱧᱟᱢ ᱛᱟᱦᱮᱸᱫ, ᱟᱹᱰᱤ ᱥᱚᱦᱚᱡ ᱛᱮ ᱵᱩᱡᱷᱟᱹᱣ ᱮᱱᱟ ᱱᱚᱣᱟ ᱨᱮ ᱥᱟᱱᱛᱟᱲᱤ ᱥᱟᱶᱦᱮᱫ ᱨᱮᱭᱟᱜ ᱮᱱᱮᱢ ᱪᱮᱫ, ᱦᱟᱹᱱᱤᱭᱟᱜ ᱮᱱᱮᱢ ᱪᱮᱫ, ᱱᱚᱣᱟ ᱯᱟᱦᱴᱟ ᱛᱮ ᱢᱤᱫᱴᱟᱝ ᱢᱚᱦᱰᱟ ᱥᱚᱡᱷᱮ ᱥᱚᱡᱷᱮ ᱪᱟᱞᱟᱜᱼᱟ᱾ ᱱᱤᱛᱟᱜ ᱡᱟᱦᱟᱸ ᱢᱤᱫᱴᱟᱝ ᱴᱚᱯᱤᱠ ᱦᱩᱭᱩᱜ ᱠᱟᱱᱟ, ᱟᱹᱰᱤᱜᱟᱱ ᱜᱤᱫᱽᱨᱟᱹ ᱯᱮ ᱨᱤᱥᱟᱨᱪ ᱮᱫ ᱛᱟᱵᱚᱣᱟ, ᱢᱤᱫᱴᱟᱝ ᱜᱷᱟᱹᱨᱩ ᱜᱷᱟᱱᱴᱩ ᱢᱤᱫᱴᱟᱝ ᱛᱟᱦᱮᱱ ᱠᱟᱱᱟ, ᱚᱸᱰᱮ ᱜᱮ ᱛᱟᱦᱮᱱ ᱠᱟᱱᱟ ᱟᱭᱰᱮᱱᱴᱤᱴᱤ ᱨᱮᱭᱟᱜ ᱠᱟᱛᱷᱟ ᱛᱟᱦᱮᱱ ᱠᱟᱱᱟ, ᱚᱸᱰᱮ ᱜᱮ ᱮᱠᱥᱯᱨᱮᱥᱚᱱ ᱨᱮᱭᱟᱜ ᱠᱟᱛᱷᱟ ᱛᱟᱦᱮᱱ ᱠᱟᱱᱟ, ᱚᱸᱰᱮ ᱜᱮ ᱪᱮᱞᱮᱧᱡᱽ ᱛᱟᱦᱮᱱ ᱠᱟᱱᱟ, ᱟᱨ ᱚᱱᱟ ᱨᱮᱭᱟᱜ ᱥᱟᱵ ᱛᱷᱤᱢ, ᱚᱱᱟ ᱴᱚᱯᱤᱠ ᱚᱱᱟ ᱚᱱᱩᱥᱟᱨ ᱛᱮ ᱥᱟᱯᱲᱟᱜ ᱠᱟᱱᱟ᱾ ᱡᱟᱭᱦᱳᱠ, ᱡᱮᱦᱮᱛᱩ ᱟᱵᱚ ᱱᱚᱣᱟ ᱢᱤᱫᱴᱟᱝ ᱞᱟᱦᱟ ᱥᱮᱱ ᱪᱟᱞᱟᱣ ᱤᱫᱤᱜ ᱠᱟᱱᱟ ᱥᱟᱶᱦᱮᱫ ᱢᱟ, ᱚᱱᱟ ᱚᱱᱩᱥᱟᱨ ᱛᱮ ᱟᱯᱮ ᱦᱚᱸ ᱯᱮ ᱞᱟᱦᱟ ᱟᱠᱟᱱ ᱜᱮ ᱛᱟᱵᱚᱣᱟ, ᱚᱱᱟ ᱟᱸᱥ ᱟᱠᱟᱱᱟ᱾ ᱚᱱᱟ ᱞᱮᱠᱟᱛᱮ ᱱᱚᱝᱠᱟᱱᱟᱜ ᱴᱚᱯᱤᱠ ᱫᱚᱦᱚ ᱟᱠᱟᱱᱟ᱾ ᱡᱟᱭᱦᱳᱠ, ᱛᱮᱦᱮᱧ ᱟᱯᱮ ᱥᱟᱱᱟᱢ ᱠᱚ ᱥᱟᱨᱦᱟᱣ ᱤᱧ ᱪᱟᱞ ᱟᱯᱮ ᱠᱟᱱ ᱛᱟᱵᱚᱣᱟ᱾ ᱡᱟᱦᱟᱸᱭ ᱠᱚ, ᱤᱧᱟᱹᱜ ᱠᱟᱹᱢᱤ ᱵᱟᱝ ᱠᱟᱱᱟ, ᱮᱱᱦᱚᱸ ᱯᱟᱨᱥᱮᱛᱟᱜ ᱠᱟᱹᱢᱤ ᱠᱟᱱᱟ᱾ ᱡᱟᱭᱦᱳᱠ, ᱡᱟᱦᱟᱸ ᱛᱮᱦᱮᱧ ᱟᱹᱰᱤ ᱵᱮᱥ ᱥᱟᱛᱟᱢ ᱠᱚᱯᱮ ᱥᱚᱫᱚᱨ ᱟᱠᱟᱫ ᱛᱟᱵᱚᱣᱟ᱾ ᱟᱨ ᱡᱟᱹᱥᱛᱤ ᱵᱟᱹᱧ ᱨᱚᱲᱮᱫᱼᱟ, ᱱᱤᱱᱟᱹᱝ ᱨᱚᱲ ᱠᱟᱛᱮ ᱜᱮ ᱱᱤᱛᱟᱜ ᱨᱚᱲ ᱤᱧ ᱛᱷᱩᱠᱟᱹᱢᱮᱜᱼᱟ᱾ ᱥᱟᱱᱟᱢ ᱠᱚᱜᱮ ᱤᱧᱟᱹᱜ ᱟᱹᱰᱤ ᱡᱚᱦᱟᱨ ᱟᱨ ᱜᱚᱰ ᱟᱨ ᱥᱟᱱᱟᱢ ᱠᱚᱜᱮ ᱥᱟᱨᱦᱟᱣ᱾ ᱟᱹᱰᱤ ᱟᱭᱢᱟ ᱥᱟᱨᱦᱟᱣ ᱜᱚᱢᱠᱮ, ᱟᱹᱰᱤ ᱡᱚᱛᱷᱟᱛ, ᱟᱹᱰᱤ ᱜᱮ ᱫᱟᱢᱟᱱ ᱠᱟᱛᱷᱟ ᱠᱚ ᱟᱞᱮ ᱥᱟᱢᱟᱝ ᱨᱮᱵᱤᱱ ᱞᱟᱹᱭ ᱟᱸᱡᱚᱢᱟᱫ ᱞᱮᱭᱟ᱾